ᱯᱩᱨᱩᱞᱤᱭᱟᱹ ᱰᱮᱯᱩᱴᱮᱥᱚᱱ ᱤᱯᱷᱟᱣᱟ ᱢᱟᱫᱽᱫᱷᱚᱢ ᱛᱮ ᱟᱹᱰᱤ ᱵᱷᱟᱹᱜᱤ ᱚᱠᱚᱡ ᱛᱮᱜᱮ ᱥᱟᱯᱲᱟᱣ ᱟᱠᱟᱱᱟ᱾ ᱟᱯᱮ ᱡᱟᱦᱟᱸᱭ ᱜᱮ ᱥᱟᱺᱜᱤᱧ ᱠᱷᱚᱱ ᱯᱮ ᱦᱤᱡᱩᱜ ᱠᱟᱱᱟ, ᱢᱚᱡᱽ ᱛᱮ ᱦᱤᱡᱩᱜ ᱛᱟᱵᱚᱱ ᱯᱮ ᱮᱵᱚᱝ ᱟᱯᱮᱭᱟᱜ ᱚᱥᱩᱵᱤᱫᱷᱟ ᱵᱟᱝ ᱦᱩᱭᱩᱜᱼᱟ᱾ ᱱᱚᱣᱟ ᱜᱮ ᱢᱤᱫᱴᱮᱱ ᱥᱩᱡᱳᱜᱽ ᱠᱟᱱ ᱛᱟᱵᱚᱱᱟ ᱨᱟᱡᱽᱡᱚᱵᱮᱯᱤ ᱢᱤᱫᱴᱮᱱ ᱟᱱᱫᱳᱞᱚᱱ ᱨᱮᱱᱟᱜ, ᱡᱮ ᱟᱹᱫᱤᱵᱟᱹᱥᱤ, ᱯᱨᱚᱠᱨᱤᱛᱚ ᱟᱹᱫᱤᱵᱟᱹᱥᱤ ᱦᱚᱸ ᱠᱤᱱᱛᱩ ᱞᱟᱹᱲᱦᱟᱹᱭ ᱠᱚ ᱵᱟᱲᱟᱭᱟ᱾ ᱥᱚᱨᱠᱟᱨ ᱡᱟᱦᱟᱸᱭ ᱜᱮ ᱢᱚᱫᱚᱫ ᱟᱠᱚ, ᱠᱤᱱᱛᱩ ᱚᱱᱟ ᱨᱮᱱᱟᱜ ᱵᱤᱨᱳᱫᱷᱤᱛᱟ ᱞᱟᱹᱜᱤᱫ ᱟᱹᱫᱤᱵᱟᱹᱥᱤ ᱠᱚ ᱢᱮᱱᱟᱜ ᱠᱚᱣᱟ, ᱮᱵᱚᱝ ᱚᱱᱟᱜᱮ ᱩᱫᱩᱜ ᱦᱚᱪᱚ ᱞᱟᱹᱜᱤᱫ ᱜᱮ ᱟᱵᱚ ᱠᱤᱱᱛᱩ ᱠᱳᱞᱠᱟᱛᱟ ᱨᱮ 27 ᱛᱟᱹᱨᱤᱠᱷ ᱦᱮᱡ ᱦᱩᱭᱩᱜ ᱛᱟᱵᱚᱱᱟ᱾ ᱮᱵᱚᱝ ᱚᱱᱟᱜᱮ ᱞᱟᱹᱜᱤᱫ ᱜᱮ ᱟᱵᱚ ᱟᱹᱫᱤᱵᱟᱹᱥᱤ ᱫᱚ ᱟᱹᱫᱤᱵᱟᱹᱥᱤ ᱡᱟᱭᱜᱟ ᱵᱚᱱ ᱧᱟᱢ ᱢᱟ, ᱟᱵᱚ ᱞᱟᱹᱜᱤᱫ ᱜᱮ ᱠᱟᱱᱟ᱾ ᱚ-ᱟᱹᱫᱤᱵᱟᱹᱥᱤ ᱡᱮᱱᱚ ᱠᱚ ᱵᱟᱠᱚ ᱦᱟᱛᱟᱣ ᱫᱟᱲᱮᱭᱟᱜ ᱢᱟ, ᱚᱱᱟ ᱞᱟᱹᱜᱤᱫ ᱜᱮ ᱟᱵᱚᱣᱟᱜ ᱢᱮᱱ ᱯᱟᱣᱟᱨ, ᱟᱹᱫᱤᱵᱟᱹᱥᱤ ᱠᱚᱣᱟᱜ ᱢᱮᱱ ᱯᱟᱣᱟᱨ ᱚᱸᱰᱮ ᱩᱫᱩᱜ ᱞᱟᱹᱠᱛᱤ ᱠᱟᱱᱟ᱾ ᱱᱚᱣᱟ ᱠᱤᱪᱷᱩ ᱜᱮ, ᱢᱟᱱᱮ ᱱᱚᱣᱟ ᱢᱮᱱ ᱯᱟᱣᱟᱨ ᱜᱮ ᱚᱱᱮᱠ ᱠᱤᱪᱷᱩ ᱰᱤᱯᱮᱱᱰ᱾ ᱥᱩᱛᱚᱨᱟᱝ ᱟᱯᱮ ᱡᱚᱛᱚ ᱦᱚᱲ ᱴᱷᱮᱱ ᱟᱨᱫᱟᱥ ᱛᱟᱦᱮᱱ ᱠᱟᱱᱟ, ᱚᱵᱚᱥᱥᱳᱭ ᱡᱚᱛᱚ ᱦᱚᱲ ᱜᱮ ᱦᱤᱡᱩᱜ ᱛᱟᱵᱚᱱ ᱯᱮ, ᱱᱤᱡᱮᱨᱟᱜ ᱞᱟᱹᱜᱤᱫ ᱫᱚ ᱚᱵᱚᱥᱥᱳᱭ ᱜᱮ ᱦᱤᱡᱩᱜ ᱛᱟᱵᱚᱱ ᱯᱮ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱟᱨᱟᱭ ᱠᱟᱱᱟ 27 ᱛᱟᱹᱨᱤᱠᱷ, ᱡᱟᱦᱟᱸ ᱫᱚ CRI office ᱟᱵᱚ ᱵᱚᱱ ᱪᱟᱞᱟᱜᱼᱟ᱾ CRI office ᱨᱮ ᱠᱳᱭᱯᱷᱤᱭᱚᱛ ᱵᱚᱱ ᱦᱟᱛᱟᱣᱟ ᱡᱮ ᱡᱟᱦᱟᱸᱭ ᱟᱹᱫᱤᱵᱟᱹᱥᱤ ᱵᱟᱝ ᱠᱟᱱᱟ ᱠᱚ, ᱱᱩᱠᱩ ᱪᱤᱠᱟᱹ ᱛᱮᱠᱚ ᱟᱹᱫᱤᱵᱟᱹᱥᱤᱭᱮᱫ ᱠᱚᱣᱟ᱾ ᱟᱨ ᱱᱚᱣᱟ ᱠᱚ ᱜᱟᱯᱟᱞᱢᱟᱨᱟᱣ ᱞᱟᱹᱜᱤᱫ ᱜᱮ ᱢᱮᱱᱟᱜ ᱠᱤᱱᱟᱹ ᱥᱤᱰᱩᱞ ᱴᱨᱟᱭᱤᱵ ᱣᱮᱞᱯᱷᱮᱭᱟᱨ ᱮᱥᱳᱥᱤᱭᱮᱥᱚᱱ ᱯᱟᱥᱴᱟ ᱥᱮᱫ ᱠᱷᱚᱱᱟᱜ ᱢᱟᱱᱚᱛᱟᱱ ᱢᱤᱛᱚᱱ ᱪᱚᱱᱫᱨᱚ ᱴᱩᱰᱩ ᱜᱚᱢᱠᱮ ᱟᱨ ᱦᱤᱨᱚᱱᱢᱚᱭ ᱦᱟᱸᱥᱫᱟᱜ ᱜᱚᱢᱠᱮ᱾ ᱵᱟᱱᱟ ᱦᱚᱲ ᱜᱮ ᱥᱟᱹᱜᱩᱱ ᱫᱟᱨᱟᱢ ᱟᱨ ᱡᱚᱦᱟᱨ᱾ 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 ᱴᱩᱰᱩ ᱜᱚᱢᱠᱮ, ᱟᱢᱜᱮ ᱞᱟᱹᱭ ᱛᱟᱵᱚᱱ ᱢᱮ ᱯᱳᱭᱞᱳ ᱨᱮ ᱚᱠᱟ ᱞᱮᱠᱟ ᱥᱟᱯᱲᱟᱣ ᱠᱚ ᱪᱟᱞᱟᱜ ᱠᱟᱱᱟ ᱟᱨ ᱛᱤᱱ ᱥᱟᱺᱜᱤᱧ ᱵᱚᱱ ᱞᱟᱦᱟᱭᱮᱱᱟ, ᱠᱟᱹᱢᱤ ᱠᱚ, ᱯᱟᱨᱢᱤᱥᱚᱱ ᱠᱚ, ᱥᱮ ᱚᱠᱟ ᱠᱚᱨᱮ ᱠᱷᱚᱱ ᱠᱚ ᱦᱤᱡᱩᱜ ᱠᱟᱱᱟ, ᱱᱚᱣᱟ ᱠᱚ ᱵᱟᱠᱷᱨᱟ ᱛᱮ ᱢᱤᱫ ᱵᱟᱨ ᱠᱟᱛᱷᱟ ᱨᱚᱲ ᱛᱟᱵᱚᱱ ᱢᱮ᱾ ᱟᱪᱪᱷᱟ, ᱥᱟᱱᱟᱢ ᱠᱚᱜᱮ, ᱥᱟᱱᱟᱢ ᱧᱮᱧᱮᱞᱤᱭᱟᱹ ᱠᱚ ᱡᱚᱦᱟᱨ᱾ ᱤᱭᱩᱱᱟᱭᱴᱮᱰ ᱯᱷᱳᱨᱟᱢ ᱠᱷᱚᱱ ᱥᱟᱱᱟᱢ ᱠᱚᱜᱮ ᱦᱩᱞ ᱥᱟᱸᱫᱮᱥ ᱱᱤᱭᱟᱹ ᱜᱮ ᱡᱮ ᱟᱵᱚᱣᱟᱜ 27 ᱛᱟᱹᱨᱤᱠᱷ ᱨᱮ ᱡᱟᱦᱟᱸ CRI deputation, ᱱᱚᱣᱟ ᱫᱚ ᱞᱟᱦᱟ ᱠᱷᱚᱡ ᱜᱮ ᱠᱚᱞᱭᱟᱱᱤ SDO ᱨᱮᱜᱮ ᱵᱚᱱ ᱩᱪᱷᱟᱹᱱ ᱞᱮᱫᱟ ᱡᱮ ᱢᱮᱱᱞᱤ ᱟᱵᱚ ᱫᱚ ᱚᱸᱰᱮ ᱵᱚᱱ ᱧᱮᱞ ᱟᱠᱟᱫᱟ 2007 ᱥᱟᱞ ᱨᱮ ᱵᱮᱥ ᱠᱤᱪᱷᱩ ᱵᱚᱨᱩᱱ ᱢᱟᱦᱟᱛᱚ ᱞᱮᱠᱟᱱ ᱮᱵᱚᱝ MLA Sandesh ᱠᱷᱟᱞᱤ ᱨᱮ ᱚᱱᱟ ᱠᱚ ᱮᱨᱤᱭᱟ ᱨᱮ ᱢᱟᱦᱟᱛᱚ ᱠᱩᱲᱢᱤ ᱠᱚ ᱡᱮ ᱵᱮᱫᱤᱭᱟ, ᱳᱨᱟᱝ, ᱢᱩᱱᱰᱟ ᱦᱚᱸᱜᱼᱚᱱᱠᱟ ᱥᱟᱵᱠᱟᱥᱴ ᱠᱚ ᱵᱮᱵᱚᱦᱟᱨ ᱫᱟᱲᱮᱭᱟᱜᱼᱟ, ᱚᱱᱠᱟ ᱞᱟᱹᱭᱛᱮ ᱢᱤᱫᱴᱟᱝ CRI report ᱢᱮᱱᱟᱜᱼᱟ᱾ ᱛᱚ ᱚᱱᱟ CRI report ᱧᱮᱞ ᱠᱟᱛᱮ ᱡᱮᱠᱳᱱᱳ ᱦᱚᱲ ᱜᱮᱠᱚ ᱢᱚᱱᱮ ᱫᱟᱲᱮᱭᱟᱜᱼᱟ ᱡᱮ ᱠᱩᱲᱢᱤ ᱡᱟᱦᱟᱸᱭ ᱢᱮᱱᱟᱭᱟ ᱫᱚᱞᱤᱞ ᱨᱮ, ᱟᱨ ᱫᱚᱞᱤᱞ ᱨᱮ ᱢᱮᱱᱟᱜ ᱛᱟᱠᱚᱣᱟ ᱠᱩᱲᱢᱤ ᱪᱟᱥᱟ, ᱛᱟᱦᱞᱮ ᱩᱱᱤ ᱦᱚᱲ ᱫᱚ ᱥᱚᱱᱫᱮᱥᱠᱟᱞᱤ ᱨᱮ ᱡᱩᱫᱤ ᱦᱤᱡᱩᱜ ᱟᱭ, ᱛᱟᱦᱞᱮ ᱩᱱᱤ ᱫᱚ ᱚᱱᱟ ᱥᱟᱨᱴᱤᱯᱷᱤᱠᱮᱴ ᱮ ᱧᱟᱢᱟᱭ᱾ ᱛᱟᱨ ᱢᱟᱱᱮ ᱛᱟᱦᱞᱮ ᱦᱚᱸᱜᱼᱚᱭ ᱡᱮ ᱫᱤᱪᱟᱨᱤᱛᱟ ᱢᱤᱫᱴᱟᱝ CRI report, ᱚᱱᱟ ᱦᱚᱛᱮᱡ ᱛᱮᱜᱮ ᱢᱮᱱᱞᱤ ᱪᱟᱞᱟᱣ ᱦᱩᱭᱩᱜ ᱠᱟᱱᱟ CRI ᱨᱮ᱾ ᱮᱠ᱾ ᱟᱨ 2 ᱱᱚᱢᱵᱚᱨ ᱦᱩᱭᱩᱜ ᱠᱟᱱᱟ, ᱟᱨ ᱢᱤᱫᱴᱟᱝ ᱵᱤᱥᱚᱭ ᱦᱩᱭᱩᱜ ᱠᱟᱱᱟ, ᱜᱚᱴᱟ ᱯᱚᱥᱪᱤᱢ ᱵᱟᱝᱞᱟ ᱴᱚᱴᱷᱟ ᱡᱟᱦᱟᱸ ᱛᱤᱱᱟᱹᱜ ᱜᱮᱵᱚᱱ ᱧᱮᱞ ᱮᱫᱟ, ᱱᱚᱛᱮ ᱮᱠᱮᱵᱟᱨᱮ ᱩᱛᱛᱚᱨ ᱠᱷᱚᱡ ᱫᱚᱠᱠᱷᱤᱱ, ᱱᱚᱰᱮ ᱥᱟᱱᱟᱢ ᱠᱚ, ᱚᱠᱚᱭ ᱢᱚᱱᱰᱚᱞ, ᱚᱠᱚᱭ ᱵᱤᱥᱥᱟᱥ, ᱚᱠᱚᱭ ᱪᱳᱣᱫᱷᱩᱨᱤ, ᱚᱠᱚᱭ ᱪᱚᱠᱨᱚᱵᱚᱨᱛᱤ, ᱤᱵᱷᱮᱱ ᱵᱟᱨᱭᱟ ᱵᱟᱨᱭᱟ ᱥᱟᱨᱴᱤᱯᱷᱤᱠᱮᱴ ᱠᱚ ᱦᱟᱢᱮᱴ ᱡᱚᱝ ᱠᱟᱱᱟ᱾ ᱛᱟᱦᱞᱮ ᱱᱚᱣᱟ ᱠᱚ ᱠᱳᱭᱯᱷᱚᱛ ᱦᱟᱛᱟᱣ ᱞᱟᱹᱜᱤᱫ ᱜᱮ ᱵᱤᱥᱮᱥ ᱠᱚᱨᱮ CRI ᱨᱮ ᱱᱚᱣᱟ ᱰᱮᱯᱩᱴᱮᱥᱚᱱ ᱫᱚᱦᱚ ᱦᱩᱭ ᱠᱟᱱᱟ᱾ ᱟᱪᱪᱷᱟ, ᱮᱱᱦᱤᱞᱳᱜ ᱦᱟᱸᱜ ᱚᱠᱟ ᱞᱮᱠᱟ ᱛᱤᱱᱟᱹᱜ ᱜᱟᱱ ᱠᱚ ᱦᱤᱡᱩᱜ ᱠᱟᱱ ᱛᱟᱵᱚᱱᱟ ᱟᱨ ᱚᱠᱟ ᱞᱮᱠᱟ ᱥᱟᱡᱟᱣ ᱥᱟᱯᱲᱟᱣ? ᱛᱤᱱᱟᱹᱜ ᱜᱟᱱ? ᱚᱱᱟ ᱫᱚ ᱯᱨᱚᱛᱛᱮᱠᱴᱤ ᱡᱮᱞᱟ ᱨᱮᱜᱮ, ᱯᱨᱚᱛᱛᱮᱠᱴᱤ ᱡᱮᱞᱟ ᱠᱷᱚᱱ ᱜᱮᱠᱚ ᱦᱤᱡᱩᱜ ᱠᱟᱱᱟ᱾ ᱱᱚᱣᱟ ᱫᱚ ᱤᱭᱩᱱᱟᱭᱴᱮᱰ ᱯᱷᱳᱨᱟᱢ ᱠᱷᱚᱡ ᱦᱚᱦᱚ ᱦᱩᱭ ᱠᱟᱱᱟ᱾ ᱥᱟᱵᱷᱟᱵᱤᱠ ᱠᱟᱨᱚᱱ ᱛᱮᱜᱮ ᱱᱚᱣᱟ ᱨᱮ ᱡᱟᱦᱟᱸᱭ ᱡᱩᱠᱛᱚ ᱢᱮᱱᱟᱜ ᱠᱚᱣᱟ 46ᱴᱤ ᱥᱚᱝᱜᱚᱴᱷᱚᱱ, ᱠᱚᱢ ᱵᱮᱥᱤ ᱡᱚᱛᱚ ᱦᱚᱲ ᱠᱚ ᱠᱟᱹᱢᱤᱭᱮᱫᱟ᱾ ᱵᱤᱥᱮᱥ ᱠᱚᱨᱮ ᱯᱩᱨᱩᱞᱤᱭᱟ ᱨᱮᱵᱚᱱ ᱧᱮᱞ ᱧᱟᱢ ᱮᱫᱟ, ᱢᱮᱫᱽᱱᱤᱯᱩᱨ ᱨᱮᱵᱚᱱ ᱧᱮᱞ ᱧᱟᱢ ᱮᱫᱟ, ᱡᱟᱦᱟᱸ ᱴᱷᱮᱡ ᱵᱤᱥᱮᱥ ᱠᱚᱨᱮ ᱠᱳᱚᱨᱰᱤᱱᱮᱥᱚᱱ ᱠᱚᱢᱤᱴᱤ ᱛᱳᱭᱨᱤ ᱟᱠᱟᱱᱟ, ᱚᱸᱰᱮ ᱫᱚ ᱚᱞᱨᱮᱰᱤ ᱞᱤᱯᱷᱞᱮᱴ ᱠᱚᱠᱚ ᱯᱨᱚᱪᱟᱨ ᱮᱫᱟ, ᱞᱤᱛᱷᱳ ᱠᱚᱠᱚ ᱪᱷᱟᱯᱟᱣ ᱮᱫᱟ, ᱡᱟᱦᱟᱸ ᱠᱚ ᱚᱸᱰᱮ ᱠᱷᱚᱡ ᱠᱚ ᱥᱟᱴᱟᱣ ᱮᱫᱟ, ᱯᱨᱚᱪᱟᱨ ᱦᱚᱸᱠᱚ ᱯᱨᱚᱪᱟᱨ ᱮᱫᱟ ᱮᱵᱚᱝ ᱩᱛᱛᱚᱨ ᱵᱚᱝᱜᱚ ᱦᱚᱸᱠᱚ ᱯᱨᱚᱪᱟᱨ ᱟᱠᱟᱫᱟ ᱮᱵᱚᱝ ᱵᱤᱥᱮᱥ ᱠᱚᱨᱮ ᱯᱨᱚᱛᱛᱮᱠᱴᱤ ᱡᱮᱞᱟ ᱠᱷᱚᱡ ᱜᱮ ᱠᱚᱢ ᱵᱮᱥᱤ ᱠᱚ ᱦᱤᱡᱩᱜ ᱠᱟᱱᱟ ᱮᱵᱚᱝ ᱵᱷᱟᱹᱞᱤ ᱠᱚ ᱥᱟᱯᱲᱟᱣ ᱟᱠᱟᱱᱟ, ᱡᱟ ᱧᱮᱞᱚᱜ ᱠᱟᱱᱟ᱾ ᱠᱟᱨᱚᱱ ᱚᱞᱨᱮᱰᱤ ᱴᱨᱮᱱ ᱯᱟᱥ ᱦᱚᱸ ᱦᱩᱭ ᱟᱠᱟᱱᱟ᱾ ᱴᱨᱮᱱ ᱛᱮ ᱡᱟᱦᱟᱸᱭ ᱠᱚ ᱦᱤᱡᱩᱜ ᱠᱟᱱᱟ ᱩᱱᱠᱩ ᱦᱚᱸ ᱢᱮᱱ ᱦᱩᱭ ᱠᱟᱱᱟ, ᱟᱯᱮ ᱫᱚ ᱦᱤᱡᱩᱜ ᱛᱟᱵᱚᱱ ᱯᱮ, ᱠᱳᱱᱳ ᱚᱥᱩᱵᱤᱫᱷᱟ ᱵᱟᱹᱱᱩᱜᱼᱟ᱾ ᱴᱨᱮᱱ ᱡᱟᱦᱟᱸ ᱯᱟᱥ ᱦᱩᱭ ᱠᱟᱱᱟ ᱚᱱᱟ ᱫᱚ ᱡᱮᱢᱚᱱ ᱡᱟᱦᱟᱸ ᱴᱷᱮᱡ ᱠᱷᱚᱡ ᱠᱚ ᱨᱟᱠᱟᱵ ᱠᱟᱱᱟ ᱚᱸᱰᱮ ᱢᱤᱫᱴᱟᱝ ᱠᱚᱯᱤ ᱠᱚ ᱮᱢ ᱢᱟ ᱟᱨ ᱯᱚᱠᱮᱴ ᱨᱮᱠᱚ ᱫᱚᱦᱚ ᱠᱟᱜ ᱢᱟ, ᱜᱮᱝ ᱨᱮ ᱢᱤᱫᱴᱟᱝ ᱠᱟᱛᱮ ᱚᱱᱟ ᱠᱚᱯᱤ ᱛᱮ, ᱛᱟᱦᱚᱞᱮ ᱠᱷᱟᱡ ᱜᱮ ᱦᱩᱭᱩᱜᱼᱟ, ᱠᱳᱱᱳ ᱚᱥᱩᱵᱤᱫᱷᱟ ᱫᱚ ᱵᱟᱹᱱᱩᱜᱼᱟ᱾ ᱦᱟᱣᱲᱟ ᱨᱮᱠᱚ ᱯᱷᱮᱰᱚᱜ ᱢᱟ, ᱦᱟᱣᱲᱟ ᱠᱷᱚᱡ ᱦᱚᱸ ᱱᱚᱰᱮ ᱢᱮᱴᱨᱳ ᱛᱮᱠᱚ ᱦᱮᱡ ᱫᱟᱲᱮᱭᱟᱜᱼᱟ᱾ ᱟᱨ ᱵᱟᱠᱷᱟᱡ ᱱᱚᱣᱟ ᱰᱟᱱᱠᱩᱱᱤ ᱞᱳᱠᱟᱞ ᱡᱟᱦᱟᱸ ᱠᱚ ᱦᱤᱡᱩᱜ ᱠᱟᱱᱟ, ᱚᱱᱟ ᱫᱚ ᱵᱤᱫᱷᱟᱱ ᱱᱚᱜᱚᱨ ᱨᱮ ᱥᱴᱚᱯᱮᱡᱽ ᱮᱢ ᱠᱟᱛᱮ ᱜᱮ, ᱟᱨ ᱛᱟᱭᱚᱢ ᱫᱟᱨᱟᱢ ᱪᱮᱫ ᱞᱮᱠᱟ ᱠᱟᱛᱮ ᱪᱟᱞᱟᱜ ᱠᱟᱱᱟ ᱠᱚ ᱵᱟᱝ ᱪᱟᱞᱟᱜ ᱠᱟᱱᱟ, ᱚᱱᱟ ᱫᱚ ᱦᱤᱨᱚᱱᱢᱚᱭ ᱵᱟᱹᱵᱩ ᱢᱮᱱᱟᱭᱟ, ᱩᱱᱠᱩ ᱦᱚᱸ ᱫᱟᱭᱤᱛᱛᱚ ᱮᱢ ᱦᱩᱭ ᱠᱟᱱᱟ, ᱩᱱᱠᱩ ᱠᱚ ᱵᱷᱟᱹᱞᱤ ᱠᱚ ᱞᱟᱹᱭ ᱫᱟᱲᱮᱭᱟᱜᱼᱟ᱾ ᱦᱤᱨᱚᱱᱢᱚᱭ ᱵᱟᱹᱵᱩ, ᱚᱠᱟ ᱞᱮᱠᱟ ᱯᱮ ᱥᱟᱯᱲᱟᱣ ᱟᱠᱟᱫ ᱛᱟᱵᱚᱱᱟ? ᱮᱱᱦᱤᱞᱳᱜ ᱨᱮᱞᱤ ᱯᱷᱮᱞᱤ ᱦᱩᱭᱩᱜᱼᱟ ᱥᱮ ᱟᱵᱚ ᱦᱟᱣᱲᱟ ᱠᱷᱚᱱᱟᱜ ᱥᱮ ᱡᱟᱦᱟᱸ ᱠᱷᱚᱱ ᱠᱚ ᱦᱤᱡᱩᱜ ᱠᱟᱱ ᱛᱟᱵᱚᱱᱟ ᱚᱱᱠᱟ ᱜᱮᱠᱚ ᱪᱟᱞᱟᱜᱼᱟ? ᱟᱠᱚ ᱞᱮᱠᱟ ᱠᱟᱛᱮᱫ ᱜᱮ᱾ ᱠᱟᱹᱴᱤᱡ ᱞᱟᱹᱭ ᱛᱟᱵᱚᱱ ᱢᱮ, ᱚᱠᱟ ᱞᱮᱠᱟ ᱯᱮ ᱥᱟᱡᱟᱣ ᱥᱟᱯᱲᱟᱣ ᱠᱟᱫᱟ ᱮᱱᱦᱤᱞᱳᱜ ᱯᱨᱳᱜᱨᱟᱢ ᱠᱚ? ᱥᱟᱱᱟᱢ ᱠᱚᱜᱮ ᱡᱚᱦᱟᱨ᱾ 27 ᱛᱟᱹᱨᱤᱠᱷ ᱨᱮᱱᱟᱜ ᱡᱟᱦᱟᱸ ᱰᱮᱯᱩᱴᱮᱥᱚᱱ, ᱚᱱᱟ ᱫᱚ ᱥᱟᱯᱲᱟᱣ ᱟᱠᱟᱱ ᱜᱮᱭᱟ, ᱡᱟᱦᱟᱸ ᱫᱚ ᱢᱩᱞᱚᱛᱚ ᱵᱤᱫᱷᱟᱱᱱᱚᱜᱚᱨ ᱨᱳᱰ ᱥᱴᱮᱥᱚᱱ ᱠᱷᱚᱱ ᱢᱤᱪᱷᱤᱞ ᱠᱟᱛᱮ ᱠᱟᱠᱩᱲᱜᱟᱪᱷᱤ ᱥᱩᱨ CRI office ᱨᱮᱜᱮ ᱟᱵᱚᱣᱟᱜ ᱰᱮᱯᱩᱴᱮᱥᱚᱱ ᱦᱩᱭᱩᱜᱼᱟ᱾ ᱛᱚ ᱢᱩᱞᱚᱛᱚ ᱡᱚᱢᱟᱭ ᱥᱛᱷᱟᱱ ᱟᱨ ᱢᱤᱪᱷᱤᱞ ᱟᱨᱟᱢᱵᱷᱚ ᱨᱮᱱᱟᱜ ᱥᱛᱷᱟᱱ ᱫᱚ ᱦᱩᱭᱩᱜ ᱠᱟᱱᱟ ᱵᱤᱫᱷᱟᱱᱱᱚᱜᱚᱨ ᱨᱳᱰ ᱥᱴᱮᱥᱚᱱ, ᱚᱱᱟ ᱥᱩᱨ ᱠᱷᱚᱱ ᱜᱮ᱾ ᱛᱚ ᱚᱱᱟ ᱡᱚᱢᱟᱭᱮᱛ ᱨᱮ ᱦᱤᱡᱩᱜ ᱞᱟᱹᱜᱤᱫ ᱩᱛᱛᱚᱨ ᱵᱚᱝᱜᱚ ᱠᱷᱚᱱ ᱥᱮ ᱯᱩᱨᱩᱞᱤᱭᱟ ᱮᱠᱟᱞ ᱯᱚᱥᱪᱤᱢ ᱠᱷᱚᱱ ᱠᱚ ᱦᱤᱡᱩᱜᱼᱟ᱾ ᱩᱱᱠᱩ ᱫᱚ ᱞᱟᱦᱟ ᱫᱤᱱ ᱠᱷᱚᱱ ᱜᱮᱠᱚ ᱦᱤᱡᱩᱜ ᱠᱟᱱᱟ, ᱡᱟᱨ ᱡᱚᱱᱱᱚ ᱟᱞᱮ ᱵᱷᱚᱞᱮᱱᱴᱤᱭᱟᱨ ᱠᱚᱠᱚ ᱛᱟᱦᱮᱱ ᱠᱟᱱᱟ ᱞᱟᱦᱟ ᱫᱤᱱ ᱠᱷᱚᱱ ᱜᱮ ᱵᱟᱨᱭᱟ ᱥᱴᱮᱥᱚᱱ ᱨᱮᱜᱮ, ᱥᱤᱭᱟᱞᱫᱟ ᱮᱵᱚᱝ ᱦᱟᱣᱲᱟ ᱥᱴᱮᱥᱚᱱ ᱨᱮᱜᱮ ᱩᱱᱠᱩ ᱠᱚ ᱛᱟᱦᱮᱱᱟ᱾ ᱩᱱᱠᱩ ᱚᱸᱰᱮ ᱡᱟᱛᱮ ᱠᱚ ᱵᱷᱟᱹᱜᱤ ᱠᱚᱡ ᱛᱮᱠᱚ ᱛᱟᱦᱮᱱ ᱢᱟ, ᱚᱱᱟ ᱞᱟᱹᱜᱤᱫ ᱵᱟᱨᱭᱟ ᱥᱴᱮᱥᱚᱱ ᱨᱮ ᱡᱟᱦᱟᱸᱭ ᱠᱚ RPF ᱠᱚ ᱟᱵᱚ ᱥᱟᱱᱛᱟᱲ ᱥᱮ ᱟᱹᱫᱤᱵᱟᱹᱥᱤ ᱢᱮᱱᱟᱜ ᱠᱚᱣᱟ, ᱩᱱᱠᱩ ᱥᱟᱛᱮ ᱱᱚᱣᱟ ᱠᱚ ᱱᱤᱭᱮ ᱜᱟᱞᱢᱟᱨᱟᱣ ᱦᱩᱭ ᱟᱠᱟᱱᱟ, ᱡᱟᱛᱮ ᱩᱱᱠᱩᱣᱟᱜ ᱚᱸᱰᱮ ᱛᱟᱦᱮᱱ ᱛᱮ ᱚᱥᱩᱵᱤᱫᱷᱟ ᱵᱟᱝ ᱦᱩᱭᱩᱜ᱾ ᱚᱱᱟ ᱫᱚ ᱞᱟᱦᱟ ᱫᱤᱱ ᱨᱮᱱᱟᱜ ᱠᱟᱛᱷᱟ᱾ ᱯᱚᱨᱮᱨ ᱫᱤᱱ ᱨᱮᱱᱟᱜ ᱠᱟᱛᱷᱟ ᱫᱚ ᱚᱱᱠᱟ ᱵᱷᱚᱞᱮᱱᱴᱤᱭᱟᱨᱟᱜ ᱫᱟᱭᱤᱛᱛᱚ ᱟᱛᱮ ᱢᱤᱫᱴᱮᱱ ᱜᱨᱩᱯ ᱜᱨᱩᱯ ᱢᱤᱫᱴᱮᱱ 1 ᱜᱷᱚᱱᱴᱟ ᱚᱱᱛᱚᱨ ᱚᱱᱛᱚᱨ ᱦᱟᱣᱲᱟ ᱠᱷᱚᱱ ᱵᱟᱥ ᱛᱮᱠᱚ ᱜᱟᱭᱤᱰ ᱠᱟᱛᱮ ᱠᱚ ᱤᱫᱤ ᱠᱚᱣᱟ ᱵᱷᱚᱞᱮᱱᱴᱤᱭᱟᱨ᱾ ᱛᱮᱢᱱᱤ ᱥᱤᱭᱟᱞᱫᱟ ᱠᱷᱚᱱ ᱦᱚᱸ ᱚᱱᱠᱟ ᱜᱮ ᱥᱟᱯᱲᱟᱣ ᱟᱠᱟᱱᱟ᱾ ᱢᱩᱞᱚᱛᱚ ᱦᱟᱣᱲᱟ ᱠᱷᱚᱱ ᱞᱟᱥᱴ ᱢᱤᱫᱴᱮᱱ ᱡᱟᱦᱟᱸ ᱵᱷᱚᱞᱮᱱᱴᱤᱭᱟᱨᱟᱜ ᱫᱟᱭᱤᱛᱛᱚ ᱛᱮ ᱢᱟᱱᱮ ᱡᱟᱦᱟᱸ ᱡᱚᱢᱟᱭ ᱥᱛᱷᱟᱱ ᱦᱩᱭᱩᱜᱼᱟ, ᱪᱟᱞᱟᱜᱼᱟ, ᱚᱱᱟ ᱫᱚ ᱦᱩᱭᱩᱜ ᱠᱟᱱᱟ 10ᱴᱟ ᱥᱚᱢᱚᱭ, ᱟᱨ ᱥᱤᱭᱟᱞᱫᱟ ᱠᱷᱚᱱ ᱫᱚ 11ᱴᱟ ᱥᱚᱢᱚᱭ᱾ ᱱᱚᱣᱟ ᱫᱚ ᱵᱷᱚᱞᱮᱱᱴᱤᱭᱟᱨᱟᱜ ᱫᱟᱭᱤᱛᱛᱚ ᱛᱮ ᱡᱚᱛᱚ ᱡᱟᱦᱟᱸ ᱛᱤᱱᱟᱹᱜ ᱟᱹᱫᱤᱵᱟᱹᱥᱤ ᱠᱚ ᱦᱤᱡᱩᱜᱼᱟ ᱠᱚ, ᱩᱱᱠᱩ ᱫᱚ ᱡᱚᱢᱟᱭ ᱥᱛᱷᱟᱱ ᱨᱮᱠᱚ ᱤᱫᱤ ᱠᱚᱣᱟ᱾ ᱢᱩᱞᱚᱛᱚ ᱱᱚᱝᱠᱟ ᱠᱟᱛᱮᱫ ᱜᱮ ᱟᱯᱟᱛᱚᱛᱚ ᱵᱷᱚᱞᱮᱱᱴᱤᱭᱟᱨᱟᱜ ᱠᱟᱹᱢᱤ ᱫᱚ ᱥᱟᱯᱲᱟᱣ ᱟᱠᱟᱱᱟ᱾ ᱮᱵᱚᱝ ᱨᱩᱣᱟᱹᱲ ᱡᱚᱠᱷᱚᱱ ᱦᱚᱸ ᱡᱟᱛᱮ ᱚᱥᱩᱵᱤᱫᱷᱟ ᱵᱟᱝ ᱠᱚ ᱦᱤᱡᱩᱜ, ᱯᱚᱨᱮᱨ ᱫᱤᱱ ᱥᱮᱛᱟᱜ ᱦᱟᱹᱵᱤᱡ ᱦᱚᱸ ᱩᱱᱠᱩ ᱦᱚᱸ ᱵᱷᱚᱞᱮᱱᱴᱤᱭᱟᱨ ᱚᱸᱰᱮ ᱠᱚ ᱛᱟᱦᱮᱱ ᱛᱟᱵᱚᱱ ᱜᱮᱭᱟ ᱵᱟᱨᱭᱟ ᱥᱴᱮᱥᱚᱱ ᱨᱮ᱾ ᱮᱵᱚᱝ ᱵᱤᱵᱷᱤᱱᱱᱚ ᱱᱚᱜᱼᱚᱭ ᱡᱮ ᱢᱤᱛᱩᱱ ᱵᱟᱹᱵᱩ ᱢᱟᱫᱽᱫᱷᱚᱢ ᱛᱮ ᱥᱮ ᱡᱟᱦᱟᱸᱭ ᱟᱵᱚᱨᱮᱱ ᱠᱚ ᱱᱮᱛᱨᱤᱛᱵᱚ ᱠᱚ ᱟᱠᱚᱣᱟᱜ ᱜᱨᱩᱯ ᱨᱮᱠᱚ ᱥᱮᱭᱟᱨ ᱮᱫᱟ, ᱟᱨ ᱵᱤᱵᱷᱤᱱᱱᱚ ᱯᱨᱟᱱᱛᱚ ᱠᱷᱚᱱ ᱥᱟᱨᱟᱫᱤᱱ ᱠᱷᱚᱱ ᱠᱚ ᱦᱤᱡᱩᱜ ᱠᱟᱱᱟ, ᱩᱱᱠᱩ ᱡᱟᱛᱮ ᱟᱞᱮ ᱮᱰᱵᱷᱟᱱᱥᱞᱤ ᱠᱚ ᱠᱷᱚᱵᱚᱨ ᱠᱚ ᱮᱢᱟ ᱞᱮᱠᱷᱟᱱ ᱟᱞᱮᱭᱟᱜ ᱦᱚᱸ ᱩᱱᱠᱩ ᱥᱟᱯᱳᱨᱴ ᱛᱮ ᱥᱮ ᱜᱚᱲᱚ ᱛᱮ ᱵᱷᱟᱹᱜᱤ ᱥᱩᱵᱤᱫᱷᱟ ᱦᱩᱭᱩᱜ ᱛᱟᱞᱮᱭᱟ᱾ ᱱᱚᱣᱟ ᱜᱮ ᱟᱯᱟᱛᱚᱛᱚ ᱥᱚᱦᱚᱡᱳᱜᱤᱛᱟ ᱫᱤᱠ ᱫᱤᱭᱮ ᱟᱞᱮᱭᱟᱜ ᱢᱤᱫᱴᱮᱱ ᱯᱨᱤᱯᱟᱨᱮᱥᱚᱱ ᱦᱩᱭ ᱟᱠᱟᱱᱟ᱾ ᱮᱠᱟᱞ, ᱮᱠᱟᱞ᱾ ᱟᱨ ᱧᱮᱞᱚᱜ ᱠᱟᱱᱟ ᱦᱟᱸᱜ, ᱜᱚᱜᱚ ᱦᱚᱲ ᱦᱚᱸ ᱯᱨᱚᱛᱛᱮᱠᱴᱤ ᱡᱟᱦᱟᱸ ᱠᱚᱨᱮ ᱟᱵᱚ ᱵᱚᱱ ᱡᱚᱢᱮᱞᱟᱭᱟ, ᱰᱮᱯᱩᱴᱮᱥᱚᱱᱟ, ᱱᱚᱰᱮ ᱠᱚ ᱥᱮᱴᱮᱨᱚᱜᱼᱟ ᱠᱩᱲᱤ ᱜᱤᱫᱽᱨᱟᱹ ᱠᱚ, ᱜᱚᱜᱚ ᱦᱚᱲ ᱠᱚ᱾ ᱛᱟᱦᱞᱮ ᱜᱚᱜᱚ ᱦᱚᱲ ᱠᱚᱣᱟᱜ ᱚᱥᱩᱵᱤᱫᱷᱟ ᱟᱞᱚ ᱦᱩᱭᱩᱜ ᱞᱮᱠᱟ ᱡᱟᱦᱟᱱᱟᱜ ᱠᱤ ᱵᱮᱵᱚᱥᱛᱷᱟ ᱦᱩᱭ ᱠᱟᱱᱟ? ᱩᱱᱠᱩ ᱞᱟᱹᱜᱤᱫ ᱵᱤᱥᱮᱥ ᱠᱚᱨᱮ ᱜᱚᱜᱚ ᱦᱚᱲ ᱠᱚ ᱞᱟᱹᱜᱤᱫ ᱫᱚ ᱥᱴᱮᱥᱚᱱ ᱨᱮ ᱢᱤᱫᱴᱮᱱ ᱡᱟᱦᱟᱸ ᱤᱭᱩᱨᱤᱱᱟᱞᱥ ᱠᱚ ᱵᱮᱯᱟᱨ ᱠᱚ ᱛᱟᱦᱮᱱᱟ, ᱛᱚ ᱚᱱᱟ ᱠᱚ ᱞᱟᱹᱜᱤᱫ ᱡᱟᱛᱮ ᱵᱷᱤᱲ ᱵᱷᱟᱲ ᱢᱟᱫᱽᱫᱷᱚᱢ ᱪᱷᱟᱲᱟ ᱦᱚᱸ ᱥᱴᱮᱥᱚᱱ ᱨᱮ ᱮᱢᱚᱱ ᱠᱤᱪᱷᱩ, ᱢᱟᱱᱮ ᱯᱚᱭᱥᱟ ᱮᱢ ᱠᱟᱛᱮ ᱦᱚᱸ ᱚᱱᱟ ᱡᱟᱛᱮ ᱠᱚᱢᱯᱷᱚᱨᱴᱮᱵᱚᱞᱤ ᱚᱱᱟ ᱠᱚ ᱥᱟᱯᱲᱟᱣ ᱫᱟᱲᱮ ᱥᱮ ᱟᱠᱚ ᱠᱚ ᱯᱷᱨᱮᱥ ᱫᱟᱲᱮ, ᱚᱱᱟ ᱞᱟᱹᱜᱤᱫ ᱦᱚᱸ ᱢᱤᱫᱴᱮᱱ ᱟᱞᱟᱫᱟ ᱢᱤᱫᱴᱮᱱ ᱵᱟᱨᱭᱟ ᱥᱴᱮᱥᱚᱱ ᱨᱮᱜᱮ ᱵᱮᱵᱚᱥᱛᱷᱟ ᱢᱮᱱᱟᱜᱼᱟ, ᱡᱚᱛᱚ ᱦᱚᱲ ᱫᱚ ᱵᱟᱵᱚᱱ ᱵᱟᱲᱟᱭᱟ᱾ ᱛᱚ ᱩᱱᱠᱩ ᱵᱷᱚᱞᱮᱱᱴᱤᱭᱟᱨ ᱚᱱᱟ ᱴᱨᱮᱱᱤᱝ ᱮᱢ ᱦᱩᱭ ᱠᱟᱱ ᱠᱚᱣᱟ, ᱡᱟᱛᱮ ᱵᱤᱥᱮᱥ ᱠᱚᱨᱮ ᱢᱚᱦᱤᱞᱟ ᱡᱟᱦᱟᱸᱭ ᱠᱚ ᱛᱟᱦᱮᱱᱟ, ᱩᱱᱠᱩ ᱚᱱᱟ ᱯᱷᱮᱥᱤᱞᱤᱴᱤ ᱠᱚ ᱵᱮᱵᱚᱦᱟᱨ ᱫᱟᱲᱮᱜ ᱢᱟ᱾ ᱥᱟᱶᱛᱮ ᱚᱱᱟ ᱡᱟᱦᱟᱸ ᱡᱚᱢᱟᱭ ᱥᱛᱷᱟᱱ ᱥᱮ ᱡᱟᱦᱟᱸ ᱴᱷᱮᱡ ᱟᱵᱚᱱ ᱵᱚᱱ ᱞᱟᱥᱴ ᱵᱚᱱ ᱰᱮᱯᱩᱴᱮᱥᱚᱱ ᱮᱢ ᱮᱫᱟ, ᱚᱱᱟ ᱪᱚᱛᱛᱚᱨ ᱨᱮ ᱚᱠᱟ ᱴᱷᱮᱡ ᱚᱱᱠᱟ ᱤᱭᱩᱨᱤᱱᱟᱞᱥ ᱵᱮᱵᱚᱥᱛᱷᱟ ᱢᱮᱱᱟᱜᱼᱟ, ᱚᱱᱟ ᱦᱚᱸ ᱢᱤᱫᱴᱮᱱ ᱠᱷᱳᱡᱽ ᱠᱷᱚᱵᱚᱨ ᱫᱚ ᱦᱟᱛᱟᱣ ᱫᱚᱦᱚ ᱦᱩᱭ ᱠᱟᱱᱟ᱾ ᱟᱨ ᱵᱟᱨᱭᱟ ᱡᱚᱢᱟᱭ ᱥᱛᱷᱟᱱ ᱮᱵᱚᱝ ᱡᱟᱦᱟᱸ ᱴᱷᱮᱡ ᱵᱚᱱ ᱢᱩᱪᱟᱹᱫ ᱮᱫᱟ ᱟᱵᱚᱣᱟᱜ ᱢᱤᱪᱷᱤᱞ, ᱵᱟᱨᱭᱟ ᱴᱷᱮᱡ ᱜᱮ, ᱮᱵᱚᱝ ᱡᱟᱛᱮ ᱟᱠᱚᱣᱟᱜ ᱪᱮᱫᱟᱜ ᱥᱩᱫᱷᱩ ᱢᱚᱦᱤᱞᱟ ᱪᱮᱫᱟᱜ, ᱡᱚᱛᱚ ᱦᱚᱲ ᱠᱚᱣᱟᱜ ᱜᱮ ᱡᱟᱛᱮ ᱚᱥᱩᱵᱤᱫᱷᱟ ᱵᱟᱝ ᱦᱩᱭᱩᱜ, ᱚᱱᱟ ᱞᱟᱹᱜᱤᱫ ᱜᱮ᱾ ᱥᱟᱶᱛᱮ ᱚᱱᱟ ᱡᱟᱦᱟᱸ ᱫᱩᱨ ᱫᱩᱨᱟᱱᱛᱚ ᱠᱷᱚᱱ ᱜᱟᱹᱰᱤ ᱟᱛᱮ ᱠᱚ ᱦᱤᱡᱩᱜ ᱠᱟᱱᱟ, ᱩᱱᱠᱩ ᱞᱟᱹᱜᱤᱫ ᱦᱚᱸ ᱯᱟᱨᱠᱤᱝ ᱞᱟᱹᱜᱤᱫ ᱡᱟᱦᱟᱸ ᱡᱟᱭᱜᱟ, ᱚᱱᱟ ᱫᱚ ᱚᱱᱟ ᱢᱤᱪᱷᱤᱞ ᱨᱟᱥᱛᱟ ᱨᱮᱜᱮ, ᱫᱷᱟᱨᱮ ᱨᱮᱜᱮ ᱦᱤᱰᱠᱳ ᱢᱳᱲ ᱠᱷᱚᱱ CRI office ᱡᱟᱦᱟᱸ ᱨᱟᱥᱛᱟ ᱠᱟᱱᱟ, ᱚᱸᱰᱮ ᱜᱮ ᱯᱷᱳᱨ ᱞᱮᱱ ᱨᱮᱱᱟᱜ ᱢᱤᱫᱴᱮᱱ ᱞᱮᱱ ᱫᱚ ᱯᱟᱨᱠᱤᱝ ᱨᱮᱱᱟᱜ ᱵᱮᱵᱚᱥᱛᱷᱟ ᱢᱮᱱᱟᱜᱼᱟ᱾ ᱛᱚ ᱥᱚᱢᱚᱭ ᱥᱚᱢᱚᱭ ᱠᱚ ᱡᱳᱜᱟᱡᱳᱜᱽ ᱞᱮᱠᱷᱟᱱ ᱟᱞᱮ ᱦᱚᱸᱞᱮ ᱜᱚᱲᱚ ᱫᱟᱲᱮᱭᱟᱠᱚᱣᱟ᱾ ᱱᱚᱣᱟ ᱜᱮ ᱯᱨᱟᱛᱷᱚᱢᱤᱠ ᱯᱨᱚᱥᱛᱩᱛᱤ ᱫᱚ ᱮᱠᱷᱚᱱ ᱯᱚᱨᱡᱚᱱᱛᱚ᱾ ᱮᱠᱟᱞ᱾ ᱡᱚᱭᱮᱱᱴ ᱠᱚᱱᱵᱷᱮᱱᱟᱨ ᱢᱤᱛᱚᱱ ᱪᱚᱱᱫᱨᱚ ᱴᱩᱰᱩ ᱜᱚᱢᱠᱮ, ᱟᱢ ᱞᱟᱹᱭ ᱛᱟᱵᱚᱱ ᱢᱮ, ᱱᱚᱜᱼᱚᱭ ᱦᱟᱸᱜ ᱵᱚᱱ 27 ᱛᱟᱹᱨᱤᱠᱷ ᱨᱮᱵᱚᱱ ᱪᱟᱞᱟᱜ ᱠᱟᱱᱟ, ᱱᱚᱣᱟ ᱨᱮ ᱧᱮᱞᱚᱜ ᱠᱟᱱᱟ ᱟᱭᱢᱟ ᱨᱚᱠᱚᱢ ᱟᱨᱦᱚᱸ ᱥᱚᱝᱜᱚᱴᱷᱚᱱ ᱠᱚ, ᱡᱟᱦᱟᱸᱭ ᱫᱚ ᱨᱮᱡᱤᱥᱴᱟᱨ ᱢᱮᱡᱤᱥᱴᱟᱨ ᱥᱚᱝᱜᱚᱴᱷᱚᱱ ᱠᱚᱠᱚ ᱧᱮᱞᱚᱜ ᱠᱟᱱᱟ, ᱱᱩᱠᱩ ᱯᱨᱳᱜᱨᱟᱢ ᱠᱚᱠᱚ ᱥᱟᱯᱲᱟᱣ ᱟᱠᱟᱫᱟ ᱟᱵᱚᱣᱟᱜ ᱱᱚᱣᱟ CRI ᱨᱮᱱᱟᱜ ᱡᱟᱦᱟᱸ ᱰᱮᱯᱩᱴᱮᱥᱚᱱ ᱮᱱᱦᱤᱞᱳᱜ ᱜᱮ, ᱱᱚᱣᱟ ᱚᱠᱟ ᱞᱮᱠᱟᱢ ᱧᱮᱞᱮᱜᱼᱟ? ᱱᱚᱣᱟ ᱫᱚ ᱠᱷᱩᱵ ᱥᱟᱵᱷᱟᱵᱤᱠ ᱜᱤᱧ ᱢᱚᱱᱮᱭᱮᱫᱟ ᱤᱧ ᱫᱚ, ᱪᱮᱫᱟᱜ ᱥᱮ ᱵᱟᱝᱢᱟ ᱱᱩᱠᱩ ᱡᱟᱦᱟᱸᱭ ᱨᱮᱡᱤᱥᱴᱨᱮᱥᱚᱱ ᱠᱚᱨᱟᱣ ᱠᱟᱫᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱟᱵᱚ ᱫᱚ ᱡᱮ ᱩᱱᱠᱩ ᱫᱚ ᱢᱟᱱᱮ ᱥᱚᱨᱟᱥᱚᱨᱤ ᱱᱩᱠᱩ ᱥᱟᱛᱮ ᱡᱩᱠᱛᱚ ᱢᱮᱱᱟᱜ ᱠᱚᱣᱟ, ᱥᱟᱥᱚᱠ ᱫᱚᱞ ᱥᱟᱛᱮ᱾ ᱥᱟᱵᱷᱟᱵᱤᱠ ᱠᱟᱨᱚᱱᱮ ᱩᱱᱠᱩ ᱡᱮ ᱟᱢᱟᱝ ᱠᱟᱛᱷᱟ ᱠᱚ ᱟᱸᱡᱚᱢᱟ ᱵᱟ ᱟᱢᱟᱝ ᱠᱟᱛᱷᱟ ᱟᱸᱡᱚᱢ ᱠᱟᱛᱮ ᱠᱚ ᱟᱵᱚ ᱟᱹᱫᱤᱵᱟᱹᱥᱤ ᱞᱟᱹᱜᱤᱫ ᱠᱚ ᱪᱤᱱᱛᱟᱹᱭᱟ, ᱱᱚᱣᱟ ᱫᱚ ᱠᱷᱩᱵ ᱮᱠᱴᱟ ᱪᱤᱱᱛᱟᱹ ᱨᱮᱱᱟᱜ ᱫᱚ ᱫᱚᱨᱠᱟᱨ ᱦᱚᱸ ᱵᱟᱹᱱᱩᱜᱼᱟ ᱟᱨᱠᱤ᱾ ᱱᱚᱣᱟ ᱜᱮ ᱥᱟᱵᱷᱟᱵᱤᱠ᱾ ᱮᱵᱚᱝ ᱚᱱᱟ ᱫᱚ ᱵᱟᱠᱚ ᱥᱟᱵ ᱟᱠᱟᱫᱟ, ᱢᱟᱱᱮ ᱪᱮᱫ, ᱩᱱᱫᱤᱱ, ᱱᱚᱣᱟ ᱜᱮ ᱢᱤᱫᱴᱮᱱ ᱟᱥᱪᱚᱨᱡᱚ ᱨᱮᱱᱟᱜ ᱢᱤᱫᱴᱮᱱ ᱵᱤᱥᱚᱭ᱾ ᱛᱮᱦᱮᱧ ᱠᱚ ᱥᱟᱵ ᱟᱠᱟᱫᱟ, ᱱᱚᱣᱟ ᱫᱚ ᱢᱤᱫᱴᱮᱱ ᱟᱠᱚᱣᱟᱜ ᱪᱤᱱᱛᱟᱹ ᱵᱷᱟᱵᱽᱱᱟ ᱠᱷᱚᱱ ᱫᱚ ᱥᱟᱵᱷᱟᱵᱤᱠ᱾ ᱟᱪᱪᱷᱟ, ᱮᱱᱦᱤᱞᱳᱜ ᱦᱟᱸᱜ ᱡᱟᱦᱟᱸ ᱡᱚᱢᱮᱞᱟᱭ ᱨᱮ ᱥᱮ ᱚᱸᱰᱮ ᱰᱮᱯᱩᱴᱮᱥᱚᱱ ᱨᱮ ᱟᱵᱚ ᱡᱟᱦᱟᱸ ᱠᱚ ᱫᱟᱹᱵᱤ ᱫᱟᱵᱟ ᱵᱚᱱ ᱫᱚᱦᱚᱭᱮᱫᱟ ᱦᱟᱸᱜ, ᱚᱱᱟ ᱠᱚ ᱢᱩᱫᱽᱨᱮ ᱢᱤᱫᱴᱮᱱ ᱵᱟᱨᱭᱟ ᱠᱤ ᱞᱟᱹᱭ ᱜᱟᱱᱚᱜᱼᱟ? ᱦᱮᱸ, ᱞᱟᱹᱭ ᱫᱚ ᱪᱮᱫᱟᱜ ᱵᱟᱝ ᱜᱟᱱᱚᱜᱼᱟ? ᱱᱚᱣᱟ ᱫᱚ ᱢᱮᱱᱞᱤ ᱚᱱᱮᱠ ᱜᱩᱞᱳ ᱜᱮ ᱦᱮᱱᱟᱜᱼᱟ, ᱛᱟᱨ ᱢᱚᱫᱽᱫᱷᱮ ᱨᱤᱞᱮᱴᱮᱰ ᱫᱚ ᱦᱩᱭᱩᱜ ᱠᱟᱱᱟ ᱚᱱᱟ ᱯᱷᱮᱠ ᱥᱟᱨᱴᱤᱯᱷᱤᱠᱮᱴ ᱨᱤᱞᱮᱴᱮᱰ ᱜᱮ᱾ ᱱᱚᱰᱮ ᱫᱚ ᱢᱮᱱᱞᱤ ᱡᱮᱢᱚᱱ ᱦᱩᱭᱩᱜ ᱠᱟᱱᱟ ᱠᱚ ᱠᱩᱲᱢᱤ ᱠᱚᱣᱟᱜ ᱡᱟᱛᱮ ᱵᱟᱠᱚ ᱵᱚᱞᱚ ᱫᱟᱲᱮᱜ᱾ ᱟᱵᱚ ᱵᱚᱱ ᱧᱮᱞ ᱟᱠᱟᱫ ᱜᱮᱭᱟ ᱵᱮᱥ ᱠᱤᱪᱷᱩ ᱫᱚ, ᱢᱟᱱᱮ, ᱫᱤᱱ ᱠᱷᱚᱱ ᱜᱮ, ᱵᱤᱥᱮᱥ ᱠᱚᱨᱮ 2017 ᱠᱷᱚᱱ ᱯᱚᱥᱪᱤᱢ ᱵᱟᱝᱞᱟ ᱠᱷᱚᱱ ᱜᱮ, ᱵᱤᱥᱮᱥ ᱠᱚᱨᱮ ᱱᱚᱰᱮ ᱠᱷᱚᱱ ᱜᱮ RGI ᱴᱷᱮᱱ ᱠᱚ ᱠᱩᱞ ᱞᱮᱫᱟ ᱡᱮ ᱱᱩᱠᱩ ᱠᱩᱲᱢᱤ ᱢᱟᱦᱟᱛᱚ ᱫᱚ ST ᱦᱩᱭ ᱦᱚᱪᱚᱣᱟᱜ ᱠᱚ᱾ ᱠᱤᱱᱛᱩ RGR ᱚᱸᱰᱮ ᱠᱷᱚᱱ ᱢᱤᱫᱴᱟᱝ ᱨᱤᱯᱳᱨᱴ ᱦᱮᱡ ᱟᱠᱟᱱᱟ ᱡᱮ ᱱᱚᱣᱟ ᱫᱚ ᱟᱯᱮᱭᱟᱜ ᱡᱟᱦᱟᱸ ᱯᱮ ᱨᱮᱠᱚᱢᱮᱱᱰ ᱟᱠᱟᱫᱟ ᱵᱟ ᱪᱤᱯ ᱢᱤᱱᱤᱥᱴᱟᱨ ᱡᱟᱦᱟᱸᱭ ᱨᱮᱠᱚᱢᱮᱱᱰ ᱟᱠᱟᱫᱟᱭ ᱵᱟ CRI ᱠᱷᱚᱱ ᱡᱟᱦᱟᱸ ᱯᱮ ᱮᱢ ᱟᱠᱟᱫᱟ, ᱱᱚᱣᱟ ᱫᱚ ᱵᱟᱭ ᱥᱟᱯᱳᱨᱴ ᱮᱫ ᱛᱟᱯᱮᱭᱟ, ᱱᱚᱣᱟ ᱢᱤᱫᱴᱟᱝ ᱡᱟᱥᱴᱤᱯᱷᱤᱠᱮᱥᱚᱱ ᱟᱨ ᱠᱞᱟᱨᱤᱯᱷᱤᱠᱮᱥᱚᱱ ᱮᱢ ᱦᱩᱭᱩᱜ ᱛᱟᱯᱮᱭᱟ᱾ ᱟᱫᱚ ᱡᱟᱥᱴᱤᱯᱷᱤᱠᱮᱥᱚᱱ ᱠᱞᱟᱨᱤᱯᱷᱤᱠᱮᱥᱚᱱ ᱮᱢ ᱠᱚᱨᱛᱮ ᱜᱮᱞᱮ ᱯᱩᱨᱟᱹᱯᱩᱨᱤ ᱜᱮ ᱟᱠᱚ ᱩᱞᱴᱟᱹ ᱜᱮ ᱚᱞ ᱦᱩᱭᱩᱜ ᱛᱟᱠᱚᱣᱟ᱾ ᱢᱟᱱᱮ ᱱᱩᱠᱩ ᱫᱚ ᱮᱠᱮᱵᱟᱨᱮ ST ᱜᱟᱛᱟᱠ ᱨᱮᱱ ᱠᱟᱱᱟ ᱠᱚ, ᱱᱩᱠᱩᱣᱟᱜ ᱫᱚ ᱱᱚᱝᱠᱟ ᱦᱮᱵᱤᱪᱩᱭᱮᱞ ᱢᱮᱱᱟᱜᱼᱟ, ᱱᱚᱣᱟ ᱫᱚ ᱱᱩᱠᱩᱣᱟᱜ ᱨᱤᱪᱩᱭᱮᱞ ᱢᱮᱱᱟᱜᱼᱟ, ᱱᱩᱠᱩᱣᱟᱜ ᱱᱚᱝᱠᱟ ᱥᱚᱝᱥᱠᱨᱤᱛᱤ ᱢᱮᱱᱟᱜᱼᱟ, ᱯᱩᱨᱟᱹᱴᱟ ᱜᱮ ᱮᱴᱟᱜ ᱮᱴᱟᱜ ᱨᱚᱠᱚᱢ ᱜᱮ ᱠᱚᱨᱟᱣ ᱦᱩᱭᱩᱜ ᱛᱟᱠᱚᱣᱟ᱾ ᱟᱫᱚ ᱱᱩᱠᱩ ᱫᱚ ᱵᱚᱱ ᱵᱟᱲᱟᱭ ᱜᱮᱭᱟ ᱡᱮ ᱡᱚᱛᱚ ᱡᱟᱭᱜᱟ ᱠᱷᱚᱡ ᱠᱚ, ᱱᱩᱠᱩ ᱫᱚ ᱵᱟᱠᱚ, ᱡᱷᱟᱲᱠᱷᱚᱸᱰ ᱨᱮᱦᱚᱸ ᱵᱚᱱ ᱧᱮᱞ ᱟᱠᱟᱫᱟ, ᱩᱱᱠᱩᱣᱟᱜ ᱦᱚᱸ ᱵᱟᱝ ᱥᱟᱯᱳᱨᱴ ᱟᱠᱟᱫ ᱛᱟᱠᱚᱣᱟᱭ᱾ ᱩᱲᱤᱥᱥᱟ ᱨᱮᱦᱚᱸ 2014 ᱥᱟᱞᱨᱮ ᱚᱱᱟ ᱦᱚᱸ ᱵᱟᱭ ᱥᱟᱯᱳᱨᱴ ᱟᱠᱟᱫ ᱛᱟᱠᱚᱣᱟ ᱞᱩᱛᱩᱨ ᱠᱚᱢᱤᱴᱤ ᱚᱱᱩᱡᱟᱭᱤ᱾ ᱥᱟᱵᱷᱟᱵᱤᱠ ᱠᱟᱱᱟ, ᱠᱳᱨᱴ ᱠᱮᱥ ᱞᱮᱫᱟ ᱠᱚ 5 ᱡᱩᱱ 2023 ᱥᱟᱞᱨᱮ, ᱮᱱᱦᱚᱸ ᱵᱟᱹᱛᱤᱞ ᱟᱠᱟᱱ ᱛᱟᱠᱚᱣᱟ᱾ ᱥᱟᱵᱷᱟᱵᱤᱠ ᱠᱟᱱᱟ, ᱱᱩᱠᱩ ᱫᱚᱠᱚ ᱪᱮᱥᱴᱟᱭᱮᱫᱟ ᱡᱮ ᱡᱮᱱᱚ ᱛᱮᱱᱚ ᱯᱨᱚᱠᱟᱨᱮ ᱡᱟᱦᱟᱸ ᱞᱮᱠᱟ ᱠᱟᱛᱮ ᱡᱳᱨ ᱠᱟᱛᱮ ᱜᱮ ᱟᱞᱮ ᱫᱚ ᱠᱤᱱᱛᱩ ᱵᱚᱞᱚ ᱦᱩᱭᱩᱜ ᱛᱟᱞᱮᱭᱟ, ᱱᱤᱭᱟᱹ ᱪᱷᱟᱲᱟ ᱫᱚ ᱠᱳᱱᱳ ᱩᱯᱟᱹᱭ ᱵᱟᱹᱱᱩᱜᱼᱟ᱾ ᱚᱱᱟ ᱦᱚᱛᱮᱡ ᱩᱱᱠᱩ ᱵᱟᱨᱮ ᱵᱟᱨᱮ CRI report ᱠᱚ ᱯᱚᱨᱤᱵᱚᱨᱛᱚᱱ ᱠᱟᱛᱮ ᱩᱱᱠᱩ ᱫᱚ RGI ᱴᱷᱮᱱ ᱠᱚ ᱠᱩᱞ ᱨᱮᱱᱟᱜ ᱠᱚ ᱪᱮᱥᱴᱟᱭᱮᱫᱟ᱾ ᱟᱵᱚ ᱫᱚ ᱦᱚᱸᱜᱼᱚ ᱱᱚᱰᱮ ᱟᱯᱚᱛᱛᱤ ᱛᱟᱵᱚᱱ ᱡᱮ ᱱᱚᱣᱟ ᱫᱚ ᱟᱢ ᱫᱚ ᱥᱟᱵᱷᱟᱵᱤᱠ ᱱᱤᱭᱚᱢ ᱛᱮ ᱡᱩᱫᱤ ᱩᱱᱤ ST ᱦᱩᱭᱩᱜᱼᱟᱭ, ᱟᱞᱮᱭᱟᱜ ᱫᱚ ᱟᱯᱚᱛᱛᱤ ᱵᱟᱹᱱᱩᱜᱼᱟ, ᱠᱤᱱᱛᱩ ᱟᱢ ᱡᱳᱨ ᱠᱟᱛᱮ ᱱᱚᱣᱟ ᱡᱩᱫᱤᱢ ᱯᱚᱨᱤᱵᱚᱨᱛᱚᱱᱟ, ᱛᱟᱦᱞᱮ ᱚᱱᱟ ᱫᱚ ᱟᱞᱮ ᱫᱚ ᱵᱟᱞᱮ ᱵᱟᱛᱟᱣᱟ᱾ ᱛᱟᱦᱞᱮ ᱚᱱᱟ ᱦᱚᱛᱮᱡ ᱛᱮᱜᱮ ᱱᱚᱣᱟ ᱢᱤᱫᱴᱟᱝ ᱪᱟᱞᱟᱜ ᱠᱟᱱᱟ, ᱮᱠ᱾ ᱟᱨ 2 ᱱᱚᱢᱵᱚᱨ ᱦᱩᱭᱩᱜ ᱠᱟᱱᱟ ᱥᱯᱮᱥᱤᱯᱷᱤᱠ ᱚᱱᱟ ᱥᱚᱱᱫᱮᱥᱠᱷᱟᱞᱤ, ᱵᱚᱥᱤᱨᱦᱟᱴ, ᱚᱱᱟ ᱮᱞᱟᱠᱟ ᱨᱮ ᱠᱤᱪᱷᱩ ᱠᱩᱲᱢᱤ ᱢᱟᱦᱟᱛᱚ ᱡᱟᱦᱟᱸᱭ ᱦᱮᱱᱟᱜ ᱠᱚ, ᱩᱱᱠᱩ ᱫᱚᱠᱚ ᱥᱟᱵᱠᱟᱥᱴ, ᱱᱚᱣᱟ ᱵᱮᱫᱤᱭᱟ, ᱠᱚᱠᱷᱚᱱᱳ ᱵᱷᱩᱢᱤᱡᱽ, ᱠᱚᱠᱷᱚᱱᱳ ᱥᱟᱱᱛᱟᱞ, ᱱᱚᱣᱟ ᱥᱟᱵᱠᱟᱥᱴ ᱵᱮᱵᱚᱦᱟᱨ ᱠᱟᱛᱮ ᱟᱵᱚ ᱞᱮᱠᱟ ᱠᱚ ᱩᱱᱠᱩ ᱫᱚ ST certificate ᱠᱚ ᱧᱟᱢ ᱟᱠᱟᱫᱟ᱾ ᱚᱱᱟ ᱱᱟᱠᱤ CRI report ᱨᱮᱱᱟᱜ 2007 ᱨᱮ ᱩᱱᱠᱩᱣᱟᱜ ᱢᱮᱱᱟᱜᱼᱟ᱾ ᱟᱫᱚ ᱦᱚᱸᱜᱼᱚ ᱱᱟ ᱜᱮ ᱵᱟᱲᱟᱭ ᱵᱚᱱ ᱪᱟᱞᱟᱜᱼᱟ ᱡᱮ ᱟᱢ ᱫᱚ ᱪᱤᱠᱟᱛᱮ ᱢᱤᱫ ᱦᱚᱲ ᱡᱟᱦᱟᱸᱭ ᱯᱩᱨᱩᱞᱤᱭᱟᱹ ᱨᱮᱱ ᱠᱩᱲᱢᱤ ᱢᱟᱦᱟᱛᱚ, ᱢᱮᱫᱽᱱᱤᱯᱩᱨ ᱨᱮᱱ ᱠᱩᱲᱢᱤ ᱢᱟᱦᱟᱛᱚ, ᱟᱢ ᱫᱚ ᱪᱤᱠᱟᱛᱮ ᱥᱚᱱᱫᱮᱥᱠᱟᱞᱤ ᱨᱮᱱ ᱦᱚᱲ ᱫᱚ ᱩᱱᱤ ᱠᱩᱲᱢᱤ ᱢᱟᱦᱟᱛᱚ ᱵᱮᱫᱤᱭᱟ ᱚᱞ ᱟᱠᱟᱫ ᱢᱮᱱᱛᱮ ᱟᱢ ᱥᱟᱨᱴᱤᱯᱷᱤᱠᱮᱴ ᱮᱢ ᱮᱢᱟᱫᱮᱭᱟ? ᱱᱚᱣᱟ ᱨᱮᱱᱟᱜ ᱡᱳᱣᱛᱤᱠᱚᱛᱟ ᱚᱠᱟᱨᱮ ᱛᱟᱢ? ᱱᱚᱣᱟ ᱨᱮᱱᱟᱜ ᱡᱟᱥᱴᱤᱯᱷᱤᱠᱮᱥᱚᱱ ᱟᱢ ᱫᱚ ᱞᱟᱹᱭ ᱟᱞᱮ ᱢᱮ᱾ ᱛᱟᱦᱞᱮ ᱱᱚᱣᱟ ᱢᱤᱫᱴᱟᱝ ᱵᱟᱨᱭᱟ᱾ ᱟᱨ ᱡᱟᱦᱟᱸ ᱛᱤᱱᱟᱹᱜ ᱟᱞᱮ ᱵᱤᱥᱮᱥ ᱠᱚᱨᱮ ᱪᱤᱯ ᱢᱤᱱᱤᱥᱴᱟᱨᱟᱜ ᱢᱤᱫᱴᱟᱝ ᱨᱤᱯᱳᱨᱴ ᱦᱮᱡ ᱟᱠᱟᱱᱟ, ᱪᱤᱯ ᱢᱤᱱᱤᱥᱴᱟᱨ ᱠᱷᱚᱱ ᱡᱟᱦᱟᱸ ᱥᱮᱠᱨᱮᱴᱟᱨᱤ ᱠᱩᱞ ᱟᱠᱟᱫᱟᱭ, ᱤᱧ ᱴᱷᱮᱱ ᱦᱚᱸ ᱦᱮᱱᱟᱜᱼᱟ ᱚᱱᱟ ᱠᱚᱯᱤ ᱫᱚ᱾ ᱢᱮᱱᱫᱟᱭ ᱜᱚᱴᱟ ᱯᱨᱟᱭ 36,500 ᱥᱟᱢᱛᱷᱤᱝ ᱢᱮᱱᱫᱟᱭ ᱢᱤᱥᱢᱮᱪ ᱥᱟᱨᱴᱤᱯᱷᱤᱠᱮᱴ ᱮᱢ ᱦᱩᱭ ᱟᱠᱟᱱᱟ᱾ ᱢᱤᱥᱢᱮᱪ ᱢᱟᱱᱮ ᱢᱤᱥᱢᱮᱪ ᱴᱟᱭᱴᱮᱞ, ᱦᱚᱭᱛᱳ ᱪᱳᱣᱫᱷᱩᱨᱤ ᱠᱟᱱᱟᱭ, ᱚᱠᱚᱭ ᱦᱚᱭᱛᱳ ᱵᱮᱱᱟᱨᱡᱤ ᱠᱟᱱᱟᱭ, ᱚᱠᱚᱭ ᱦᱚᱭᱛᱳ ᱠᱷᱟᱛᱩᱱ ᱠᱟᱱᱟᱭ, ᱚᱠᱚᱭ ᱦᱚᱭᱛᱳ ᱵᱤᱥᱥᱟᱥ ᱠᱟᱱᱟᱭ᱾ ᱱᱚᱜᱼᱚ ᱢᱤᱥᱢᱮᱪ ᱡᱟᱦᱟᱸ ᱥᱟᱫᱷᱟᱨᱚᱱ ᱵᱷᱟᱵᱮ ᱟᱵᱚ ST ᱜᱟᱛᱟᱠ ᱨᱮᱱ ᱫᱚ ᱵᱟᱠᱚ ᱵᱮᱵᱚᱦᱟᱨᱟ ᱚᱱᱟ ᱠᱚ ᱴᱟᱭᱴᱮᱞ ᱫᱚ᱾ ᱢᱮᱱᱫᱟ ᱚᱱᱠᱟᱱᱟᱜ, ᱢᱮᱱᱫᱟ ᱯᱨᱟᱭ 36,000 ᱥᱟᱨᱴᱤᱯᱷᱤᱠᱮᱴ ᱛᱩᱫ ᱟᱠᱟᱱᱟ᱾ ᱟᱢ ᱫᱚ ᱡᱩᱫᱤᱢ ᱧᱮᱞᱟ, ᱥᱯᱮᱥᱤᱯᱷᱤᱠ ᱠᱚ ᱚᱞ ᱟᱠᱟᱫᱟ ᱡᱮ ᱢᱟᱦᱟᱛᱚ ᱛᱤᱱᱟᱹᱜ ᱠᱩᱲᱢᱤ ᱠᱚ ᱧᱟᱢ ᱠᱟᱫᱟ, ᱢᱟᱦᱟᱛᱟ ᱛᱤᱱᱟᱹᱜ ᱠᱚ ᱧᱟᱢ ᱠᱟᱫᱟ, ᱢᱟᱦᱟᱛᱚ ᱯᱨᱟᱭ 10,000 ᱠᱚ ᱧᱟᱢ ᱠᱟᱫᱟ, ᱢᱟᱦᱟᱛᱟ ᱛᱤᱱᱟᱹᱜ ᱠᱚ ᱧᱟᱢ ᱠᱟᱫᱟ, ᱯᱨᱟᱭ 3,000᱾ ᱚᱱᱠᱟ ᱠᱟᱛᱮ ᱠᱚ ᱦᱤᱥᱟᱹᱵ ᱟᱠᱟᱫᱟ, ᱢᱚᱱᱰᱚᱞ ᱛᱤᱱᱟᱹᱜ ᱠᱚ ᱧᱟᱢ ᱠᱟᱫᱟ, ᱵᱟᱹᱲᱩᱣᱟ ᱛᱤᱱᱟᱹᱜ ᱠᱚ ᱧᱟᱢ ᱠᱟᱫᱟ, ᱚᱱᱠᱟ ᱠᱟᱛᱮ ᱠᱚ ᱮᱢ ᱟᱠᱟᱫᱟ᱾ ᱛᱟᱦᱚᱞᱮ ᱦᱚᱸᱜᱼᱚ ᱱᱟ ᱠᱚ ᱪᱮᱫᱟᱜ? ᱤᱧ ᱦᱚᱭᱛᱳ ᱟᱢᱟᱝ ᱠᱮᱱᱥᱮᱞ ᱨᱮᱱᱟᱜ ᱤᱭᱟᱹ ᱫᱚ ᱵᱟᱹᱱᱩᱜ, ᱚᱫᱷᱤᱠᱟᱨ ᱵᱟᱹᱱᱩᱜ ᱛᱟᱢᱟ, ᱠᱤᱱᱛᱩ ᱟᱢᱟᱝ ᱥᱩᱯᱟᱨᱤᱥ ᱛᱮ ᱡᱟᱦᱟᱸ ᱠᱚ ᱥᱟᱨᱴᱤᱯᱷᱤᱠᱮᱴ ᱠᱚ ᱧᱟᱢ ᱮᱫᱟ, ᱱᱚᱣᱟ ᱥᱩᱯᱟᱨᱤᱥ ᱫᱚ ᱟᱢᱟᱝ ᱚᱛᱷᱮᱱᱴᱤᱠᱮᱥᱚᱱ ᱟᱢ ᱫᱚ ᱮᱢ ᱦᱩᱭᱩᱜ ᱛᱟᱢᱟ᱾ ᱚᱠᱟ ᱠᱷᱚᱱ ᱧᱟᱢ ᱠᱮᱫᱟ ᱟᱨ ᱚᱠᱟ ᱨᱤᱥᱟᱨᱪ ᱮᱢ ᱠᱷᱚᱱ ᱟᱹᱜᱩ ᱠᱮᱫᱟ, ᱡᱟᱨ ᱡᱚᱱᱱᱚ ᱱᱩᱠᱩ ᱦᱚᱲ ᱟᱢ ᱫᱚᱢ ST ᱨᱮᱱᱟᱜ ᱥᱩᱯᱟᱨᱤᱥ ᱟᱠᱟᱫ ᱠᱚᱣᱟ, ᱚᱱᱟ ᱫᱚ ᱵᱟᱝ ᱪᱟᱹᱞᱩᱜᱼᱟ᱾ ᱚᱱᱟ ᱟᱢ ᱫᱚ ᱵᱩᱡᱷᱟᱹᱣ ᱟᱞᱮ ᱢᱮ᱾ ᱛᱟᱦᱞᱮ ᱱᱚᱣᱟ ᱯᱮᱭᱟ, ᱱᱚᱣᱟ ᱴᱳᱴᱟᱞ ᱯᱮᱭᱟ ᱪᱮᱛᱟᱱ ᱨᱮᱜᱮ ᱱᱚᱣᱟ ᱫᱚ ᱟᱨ ᱯᱷᱮᱠ ᱥᱟᱨᱴᱤᱯᱷᱤᱠᱮᱴ ᱵᱚᱱ ᱧᱮᱞ᱾ ᱟᱨ ᱢᱤᱫᱴᱟᱝ ᱦᱮᱱᱟᱜᱼᱟ, ᱱᱚᱣᱟ ᱥᱟᱛᱮ ᱜᱮ ᱦᱮᱱᱟᱜᱼᱟ ᱡᱮ ᱰᱚᱵᱚᱞ ᱰᱚᱵᱚᱞ ᱥᱟᱨᱴᱤᱯᱷᱤᱠᱮᱴ ᱠᱚ ᱧᱟᱢ ᱠᱟᱫᱟ᱾ ᱯᱳᱞᱳᱢᱤ ᱥᱤᱱᱦᱟ ᱨᱮᱱᱟᱜ ᱡᱚᱛᱚ ᱦᱚᱲ ᱵᱚᱱ ᱵᱟᱲᱟᱭᱟ, PSC ᱨᱮ ᱩᱱᱤᱭᱟᱜ ᱢᱤᱫᱴᱟᱝ SC certificate ᱦᱮᱱᱟᱜ, ᱢᱤᱫᱴᱟᱝ ST certificate. ᱟᱵᱟᱨ ᱢᱤᱫ ᱦᱚᱲ ᱵᱚᱱ ᱧᱮᱞ ᱠᱟᱫᱟ ᱯᱚᱨᱚᱢᱵᱨᱚᱛᱚ ᱨᱟᱭ, ᱩᱱᱤ ᱦᱚᱸ ᱢᱤᱫᱴᱟᱝ ᱦᱮᱱᱟᱜ ᱛᱟᱭᱟ ST certificate ᱦᱮᱱᱟᱜ ᱛᱟᱭᱟ, ᱢᱤᱫᱴᱟᱝ ᱦᱩᱭᱩᱜ ᱠᱟᱱᱟ OBC certificate ᱦᱮᱱᱟᱜ ᱛᱟᱭᱟ᱾ ᱛᱚ ᱟᱵᱚ ᱩᱛᱯᱚᱞ ᱢᱟᱦᱟᱛᱚ ᱵᱚᱞᱮ ᱢᱤᱫᱴᱟᱝ ᱤᱭᱟᱹ ᱦᱮᱱᱟᱜ ᱛᱟᱭᱟ, ᱩᱡᱡᱚᱞ ᱢᱟᱦᱟᱛᱚ, ᱩᱱᱤᱭᱟᱜ ᱢᱤᱫᱴᱟᱝ ST certificate, ᱢᱤᱫᱴᱟᱝ OBC certificate. ᱱᱚᱜᱼᱚ ᱱᱚᱝᱠᱟ ᱡᱮ ᱰᱚᱵᱚᱞ ᱰᱚᱵᱚᱞ ᱥᱟᱨᱴᱤᱯᱷᱤᱠᱮᱴ, ᱛᱟᱦᱞᱮ ᱱᱚᱣᱟ ᱠᱚ ᱪᱮᱫᱟᱜ ᱛᱩᱫᱩᱜ ᱠᱟᱱᱟ? ᱚᱛᱷᱚᱪᱚ ᱳᱭᱮᱵᱥᱟᱭᱤᱴ ᱨᱮᱠᱚ ᱩᱫᱩᱜ ᱮᱫᱟ ᱱᱚᱣᱟ ᱫᱚ᱾ ᱛᱟᱦᱞᱮ ᱟᱢ ᱫᱚ ᱚᱠᱟᱴᱟᱜ ᱳᱭᱮᱵᱥᱟᱭᱤᱴ ᱨᱮ ᱵᱟᱹᱛᱤᱞᱚᱜ ᱠᱟᱱᱟ, ᱚᱛᱷᱚᱪᱚ ᱳᱭᱮᱵᱥᱟᱭᱤᱴ ᱨᱮ ᱱᱤᱛ ᱦᱚᱸ ᱢᱮᱱᱟᱜᱼᱟ᱾ ᱚᱱᱟ ᱡᱤᱱᱤᱥ ᱫᱮᱱ ᱮᱱᱰ there ᱡᱮᱢᱚᱱ ᱯᱨᱚᱥᱤᱰᱤᱭᱳᱨ ᱢᱟᱠᱚ, ᱫᱮᱱ ᱮᱱᱰ there ᱢᱟᱱᱮ ᱪᱮᱫ? ᱛᱤᱦᱤᱧ ᱵᱟᱹᱛᱤᱞᱚᱜ ᱠᱟᱱᱟ ᱢᱟᱱᱮ ᱛᱤᱦᱤᱧ ᱜᱮ ᱟᱢ ᱫᱚ ᱳᱭᱮᱵᱥᱟᱭᱤᱴ ᱠᱷᱚᱱ ᱛᱩᱞᱟᱹᱣ ᱦᱩᱭᱩᱜ ᱛᱟᱢᱟ᱾ ᱱᱤᱭᱟᱹ ᱟᱨ ᱢᱤᱫᱴᱟᱝ ᱦᱩᱭᱩᱜ ᱠᱟᱱᱟ ᱥᱟᱥᱛᱤ ᱵᱟᱠᱚ ᱧᱟᱢ ᱮᱫᱟ᱾ ᱛᱟᱦᱞᱮ ᱱᱚᱣᱟ ᱨᱮᱱᱟᱜ ᱥᱚᱝᱵᱤᱫᱷᱟᱱ ᱨᱮ ᱡᱮ 420 ᱯᱷᱚᱨᱡᱟᱨᱤ ᱫᱟ ᱠᱚ, ᱛᱟᱦᱞᱮ ᱩᱱᱤ ᱡᱮ 420 ᱠᱮᱥ ᱠᱚ ᱮᱢᱟᱭᱟ, ᱚᱱᱟ ᱠᱤᱱᱛᱩ ᱮᱥᱰᱤᱳ ᱵᱟᱠᱚ ᱠᱚᱨᱟᱣ ᱮᱫᱟ᱾ ᱛᱟᱦᱞᱮ ᱱᱚᱣᱟ ᱨᱮᱱᱟᱜ ᱦᱚᱸ ᱠᱳᱭᱯᱷᱚᱛ ᱵᱚᱱ ᱦᱟᱛᱟᱣᱟ᱾ ᱮᱥᱰᱤᱳ ᱡᱩᱫᱤ ᱠᱚ ᱠᱳᱭᱯᱷᱚᱛ ᱤᱭᱟᱹ ᱫᱚᱠᱚ ᱯᱷᱚᱨᱡᱟᱨᱤ ᱠᱮᱥ ᱟᱠᱚ, ᱛᱟᱦᱞᱮ ᱫᱮᱱ ᱮᱱᱰ there ᱥᱟᱥᱛᱤ ᱦᱩᱭᱩᱜᱼᱟ᱾ ᱢᱤᱫᱴᱟᱝ ᱩᱫᱟᱦᱚᱨᱚᱱ ᱤᱧ ᱢᱮᱱᱫᱟ, ᱥᱩᱫᱷᱩ ᱱᱤᱴ ᱨᱮ ᱤᱥᱤᱛᱟ ᱥᱚᱨᱮᱱᱟᱜ ᱠᱮᱥ ᱨᱮ ᱯᱨᱟᱭ 14 ᱡᱚᱱ ᱡᱟᱦᱟᱸᱭ ᱯᱷᱚᱨᱡᱟᱨᱤ ᱟᱠᱟᱫᱟ ᱠᱚ, ᱡᱟᱦᱟᱸᱭ ᱥᱟᱨᱴᱤᱯᱷᱤᱠᱮᱴ ᱠᱚ ᱱᱚᱠᱚᱞ ᱟᱠᱟᱫᱟ ᱟᱨ ᱠᱚ ᱢᱮᱰᱤᱠᱮᱞ ᱨᱮᱠᱚ ᱵᱷᱚᱨᱛᱤ ᱞᱮᱱᱟ, ᱩᱱᱠᱩ 14 ᱦᱚᱲᱟᱜ ᱧᱩᱛᱩᱢ ᱛᱮᱜᱮ ᱮᱯᱷᱟᱭᱟᱨ ᱦᱩᱭ ᱟᱠᱟᱱᱟ᱾ 14 ᱡᱚᱱᱟ ᱦᱚᱲᱟᱜ ᱧᱩᱛᱩᱢ ᱛᱮᱜᱮ ᱮᱯᱷᱟᱭᱟᱨ ᱦᱩᱭ ᱟᱠᱟᱱᱟ ᱮᱵᱚᱝ ᱚᱱᱟ ᱠᱮᱥ ᱪᱟᱹᱞᱩᱜ ᱠᱟᱱᱟ᱾ ᱛᱟᱦᱞᱮ ᱩᱱᱠᱩ ᱡᱩᱫᱤ ᱠᱚ ᱮᱯᱷᱟᱭᱟᱨ ᱫᱟᱲᱮᱭᱟᱜᱼᱟ, ᱛᱟᱦᱞᱮ ᱟᱢ ᱪᱮᱫᱟᱜ ᱵᱟᱢ ᱮᱯᱷᱟᱭᱟᱨᱟ ᱡᱟᱦᱟᱸᱭᱟᱜ ᱵᱟᱹᱛᱤᱞᱚᱜ ᱠᱟᱱᱟ? ᱛᱟᱦᱞᱮ ᱱᱚᱣᱟ ᱦᱚᱸ ᱫᱚᱨᱠᱟᱨ᱾ ᱚᱱᱠᱟ ᱠᱚᱛᱮᱠ ᱜᱩᱞᱳ ᱮᱠᱵᱟᱨᱮ ᱯᱷᱮᱠ ᱥᱟᱨᱴᱤᱯᱷᱤᱠᱮᱴ ᱨᱤᱞᱮᱴᱮᱰ ᱵᱟ ᱥᱟᱨᱴᱤᱯᱷᱤᱠᱮᱴ ᱟᱵᱚᱣᱟᱜ ᱮᱥᱴᱤ ᱨᱤᱞᱮᱴᱮᱰ, ᱚᱱᱟ ᱱᱤᱭᱮ ᱜᱮ ᱮᱱᱦᱤᱞᱳᱜ ᱫᱚ ᱟᱱᱫᱳᱞᱚᱱ ᱵᱚᱱ ᱪᱟᱞᱟᱜ ᱠᱟᱱᱟ᱾ ᱛᱟᱦᱞᱮ ᱚᱱᱟ ᱫᱚ ᱥᱤᱟᱨᱟᱭ ᱢᱮᱱ ᱮᱫᱟ ᱠᱤ ᱡᱮ ᱤᱧᱟᱹᱜ ᱫᱚ ᱵᱟᱹᱧ ᱠᱮᱱᱥᱮᱞ ᱫᱟᱲᱮᱭᱟᱜᱼᱟ? ᱥᱮ ᱚᱠᱚᱭ ᱢᱮᱱ ᱮᱫᱟ ᱡᱮ ᱠᱮᱱᱥᱮᱞ ᱨᱮᱱᱟᱜ? ᱵᱟᱝ, ᱱᱚᱣᱟ ᱫᱚ ᱢᱮᱱᱫᱟᱭ, ᱱᱚᱣᱟ ᱫᱚ ᱢᱮᱱᱫᱟᱭ, ᱤᱧ ᱫᱚ ᱵᱟᱹᱧ ᱠᱮᱱᱥᱮᱞ ᱫᱟᱲᱮᱭᱟᱜᱼᱟ᱾ ᱩᱱᱤᱭᱟᱜ ᱦᱚᱸ ᱦᱮᱱᱟᱜᱼᱟ, ᱩᱱᱤᱭᱟᱜ ᱦᱚᱸ ᱜᱟᱹᱯᱷᱤᱞᱟᱹᱛᱤ ᱦᱮᱱᱟᱜ ᱛᱟᱭᱟ᱾ ᱪᱮᱫ ᱞᱮᱠᱟ ᱜᱟᱹᱯᱷᱤᱞᱟᱹᱛᱤ ᱦᱮᱱᱟᱜ ᱛᱟᱭᱟ? ᱮᱥᱰᱤᱳ ᱠᱚ ᱠᱩᱞᱟᱭ ᱠᱟᱱᱟ ᱮᱢᱚᱱ ᱠᱤᱪᱷᱩ ᱰᱟᱣᱩᱴᱯᱷᱩᱞ, ᱟᱠᱚ ᱠᱚ ᱢᱚᱱᱮᱭᱮᱫᱟ ᱡᱮ ᱱᱚᱣᱟ ᱫᱚ ᱵᱟᱞᱮ ᱵᱟᱪᱷᱟᱣ ᱫᱟᱲᱮᱭᱟᱜ ᱠᱟᱱᱟ᱾ ᱚᱱᱟ ᱰᱟᱣᱩᱴᱯᱷᱩᱞ ᱡᱚᱠᱷᱚᱱ ᱠᱚ ᱠᱩᱞᱟᱭ ᱠᱟᱱᱟ ᱥᱤᱟᱨᱟᱭ ᱚᱯᱷᱤᱥ, ᱥᱤᱟᱨᱟᱭ ᱚᱯᱷᱤᱥ ᱮ ᱢᱮᱱᱫᱟᱭ, ᱱᱚᱣᱟ ᱚᱯᱷᱤᱥ ᱨᱮᱫᱚ ᱱᱚᱣᱟ ᱠᱚᱫᱚ ᱠᱟᱹᱢᱤ ᱫᱚ ᱵᱟᱝ ᱦᱩᱭᱩᱜᱼᱟ᱾ ᱚᱛᱷᱚᱪᱚ ᱥᱤᱟᱨᱟᱭᱟᱜ ᱥᱳᱭ ᱦᱮᱱᱟᱜᱼᱟ, ᱟᱡ ᱜᱮ ᱯᱨᱚᱡᱮᱠᱴ ᱟᱠᱟᱫᱟᱭ, ᱟᱡ ᱜᱮ ᱨᱤᱥᱟᱨᱪ ᱟᱠᱟᱫᱟᱭ, ᱟᱡ ᱜᱮ ᱧᱮᱞ ᱟᱠᱟᱫᱟᱭ, ᱯᱷᱤᱞᱰ ᱮᱱᱠᱩᱣᱟᱨᱤ ᱟᱠᱟᱫᱟᱭ, ᱚᱛᱷᱚᱪᱚ ᱟᱡ ᱢᱮᱱᱫᱟᱭ, ᱤᱧ ᱫᱚ ᱱᱚᱰᱮ ᱠᱷᱚᱡ ᱫᱚ ᱵᱟᱝ ᱛᱩᱫᱩᱜᱼᱟ᱾ ᱱᱚᱣᱟ ᱫᱚ ᱠᱳᱱᱳ ᱢᱟᱱᱮ ᱠᱟᱛᱷᱟ ᱠᱟᱱᱟ? ᱛᱟᱨ ᱢᱟᱱᱮ ᱪᱮᱫ? ᱟᱢᱟᱜ ᱠᱟᱛᱷᱟ ᱵᱟᱹᱧ ᱧᱮᱞᱟ᱾ ᱱᱚᱜᱼᱚ ᱱᱚᱝᱠᱟ ᱩᱫᱟᱦᱚᱨᱚᱱ ᱞᱮᱠᱟᱛᱮ ᱵᱚᱥᱤᱨᱦᱟᱴ, ᱟᱢ ᱫᱚ ᱥᱟᱱᱛᱟᱲ ᱡᱟᱦᱟᱸ ᱥᱟᱵ ᱠᱟᱨᱰ ᱠᱚ ᱚᱞ ᱠᱟᱫᱟ, 18 ᱡᱚᱱ ᱢᱟᱦᱟᱛᱚ, ᱚᱸᱰᱮ ᱠᱷᱚᱡ ᱠᱚ ᱠᱩᱞ ᱫᱟ, ᱢᱮᱱ ᱫᱟᱠᱚ ᱡᱮ ᱱᱩᱠᱩᱣᱟᱜ ᱫᱚ ᱟᱞᱮ ᱮᱱᱠᱩᱣᱟᱨᱤ ᱠᱟᱫᱟᱞᱮ ᱯᱷᱤᱞᱰ ᱨᱮ, ᱱᱩᱠᱩ ᱫᱚᱞᱮ ᱧᱮᱞᱮᱫ ᱠᱚᱣᱟ, ᱱᱩᱠᱩ ᱫᱚ ᱚᱱᱟ ᱥᱟᱛᱮ ᱵᱟᱠᱚ ᱵᱤᱞᱚᱝ ᱮᱫᱟ, ᱢᱟᱱᱮ ᱮᱥᱴᱤ ᱜᱟᱛᱟᱠ ᱨᱮᱫᱚ ᱵᱟᱠᱚ ᱵᱤᱞᱚᱝ ᱮᱫᱟ᱾ ᱚᱱᱟ ᱠᱟᱜᱚᱡᱽ ᱦᱮᱡ ᱠᱟᱱᱟ ᱥᱤᱟᱨᱟᱭ ᱚᱯᱷᱤᱥ ᱨᱮ, ᱥᱤᱟᱨᱟᱭ ᱚᱯᱷᱤᱥ ᱢᱮᱱ ᱫᱟᱠᱚ ᱟᱞᱮ ᱫᱚ ᱟᱹᱣᱨᱤ ᱞᱮ ᱧᱟᱢᱟ, ᱵᱟᱞᱮ ᱧᱟᱢ ᱠᱟᱫᱟ᱾ ᱦᱚᱸᱜᱼᱚ ᱱᱚᱝᱠᱟ ᱦᱚᱸᱜᱼᱚᱭ ᱢᱟᱱᱮ ᱦᱟᱸᱰᱮ ᱱᱟᱰᱮ ᱴᱷᱮᱞᱟ ᱴᱷᱮᱞᱤ ᱪᱟᱹᱞᱩᱜ ᱠᱟᱱᱟ ᱟᱨᱠᱤ᱾ ᱮᱠᱪᱩᱭᱮᱞᱤ ᱱᱩᱠᱩ ᱫᱚ ᱥᱟᱨᱴᱤᱯᱷᱤᱠᱮᱴ ᱫᱚ ᱵᱟᱠᱚ ᱠᱮᱱᱥᱮᱞᱟ, ᱠᱤᱱᱛᱩ ᱠᱮᱱᱥᱮᱞ ᱟᱠᱚ ᱮᱥᱰᱤᱳ ᱜᱮ᱾ ᱠᱤᱱᱛᱩ ᱮᱥᱰᱤᱳ ᱠᱮᱱᱥᱮᱞ ᱨᱮᱦᱚᱸ ᱮᱢᱚᱱ ᱠᱤᱪᱷᱩ ᱦᱚᱸᱜᱼᱚᱭ ᱴᱟᱭᱴᱮᱞ ᱡᱟᱦᱟᱸ ᱵᱚᱱ ᱢᱮᱱᱫᱟ, ᱟᱪᱪᱷᱟ, ᱨᱟᱵᱤᱭᱟ ᱠᱷᱟᱛᱩᱱ ᱡᱩᱫᱤ ᱦᱩᱭᱩᱜᱼᱟ, ᱡᱩᱫᱤ ᱢᱚᱦᱚᱢᱢᱚᱫ ᱤᱥᱞᱟᱢ ᱡᱩᱫᱤ ᱦᱩᱭᱩᱜᱼᱟ ᱮᱥᱴᱤ, ᱛᱟᱦᱚᱞᱮ ᱟᱢ ᱫᱚ ᱢᱮᱱ ᱦᱩᱭᱩᱜ ᱛᱟᱢᱟ ᱡᱮ ᱱᱩᱠᱩ ᱱᱩᱠᱩ ᱡᱟᱦᱟᱸᱭ ᱢᱤᱥᱢᱮᱪ ᱥᱟᱨᱴᱤᱯᱷᱤᱠᱮᱴ, ᱱᱩᱠᱩ ᱫᱚ ᱥᱤᱟᱨᱟᱭ ᱠᱷᱚᱡ ᱠᱚ ᱢᱮᱱᱟ ᱡᱮ ᱱᱩᱠᱩ ᱱᱩᱠᱩ ᱥᱟᱨᱴᱤᱯᱷᱤᱠᱮᱴ ᱫᱚ ᱟᱯᱮ ᱫᱚ ᱟᱞᱚᱯᱮ ᱮᱢᱟ ᱠᱚᱣᱟ᱾ ᱢᱤᱥᱢᱮᱪ ᱡᱟᱦᱟᱸ ᱥᱟᱨᱴᱤᱯᱷᱤᱠᱮᱴ, ᱱᱚᱣᱟ ᱫᱚ ᱩᱰᱩᱠ ᱵᱟᱯᱮ ᱧᱟᱢᱟ᱾ ᱱᱚᱣᱟ ᱫᱚ ᱮᱥᱰᱤᱳ ᱟᱭᱟᱜ ᱴᱷᱮᱡ ᱠᱷᱚᱡ ᱰᱟᱭᱨᱮᱠᱥᱚᱱ ᱪᱟᱞᱟᱜᱼᱟ ᱤᱭᱟᱹ ᱴᱷᱮᱡ, ᱮᱥᱰᱤᱳ ᱴᱷᱮᱡ᱾ ᱛᱚᱵᱮ ᱛᱚ ᱮᱥᱰᱤᱳ ᱡᱚᱠᱷᱚᱱ ᱜᱮ ᱧᱮᱞᱟᱭ ᱱᱚᱣᱟ ᱴᱟᱭᱴᱮᱞ ᱨᱮᱱ ᱦᱚᱲ ᱫᱚ ᱱᱩᱠᱩ ᱫᱚ ᱵᱟᱝ ᱠᱟᱱᱟ ᱠᱚ, ᱚᱛᱚᱮᱵ ᱱᱩᱠᱩ ᱫᱚ ᱥᱟᱨᱴᱤᱯᱷᱤᱠᱮᱴ ᱵᱟᱠᱚ ᱧᱟᱢᱟ᱾ ᱛᱟᱦᱞᱮ ᱛᱚ ᱠᱞᱤᱭᱟᱨ ᱮᱱᱟ᱾ 27 ᱛᱟᱹᱨᱤᱠᱷ ᱨᱮ ᱡᱟᱦᱟᱸ ᱰᱮᱯᱩᱴᱮᱥᱚᱱ ᱪᱟᱞᱟᱣ ᱦᱩᱭᱩᱜ ᱠᱟᱱᱟ, 27 ᱛᱟᱹᱨᱤᱠᱷ ᱨᱮ ᱮᱱ ᱦᱤᱞᱳᱜ ᱡᱩᱫᱤ ᱱᱚᱣᱟ ᱠᱚ ᱠᱟᱛᱷᱟ ᱵᱟᱝ ᱟᱸᱡᱚᱢᱚᱜᱼᱟ, ᱛᱟᱦᱞᱮ ᱟᱵᱚᱣᱟᱜ ᱱᱮᱠᱥᱴ ᱥᱴᱮᱯ ᱪᱮᱫ ᱦᱩᱭᱩᱜᱼᱟ? ᱤᱭᱩᱱᱟᱭᱴᱮᱰ ᱯᱷᱳᱨᱟᱢ ᱚᱯᱷ ᱚᱞ ᱟᱹᱫᱤᱵᱟᱹᱥᱤ ᱠᱚᱣᱟᱜ ᱪᱮᱫ ᱥᱴᱮᱯ ᱦᱩᱭᱩᱜᱼᱟ? ᱱᱚᱣᱟ ᱡᱩᱫᱤ ᱵᱟᱠᱚ ᱟᱸᱡᱚᱢᱟ, ᱱᱚᱣᱟ ᱫᱚ ᱢᱤᱫᱴᱟᱝ ᱥᱤᱟᱨᱟᱭ ᱥᱚᱛᱚᱱᱛᱨᱚ ᱢᱤᱫᱴᱟᱝ ᱡᱟᱭᱜᱟ᱾ ᱛᱚ ᱱᱚᱣᱟ ᱡᱩᱫᱤ ᱵᱟᱭ ᱟᱸᱡᱚᱢᱟᱭ, ᱠᱳᱱᱳ ᱨᱚᱠᱚᱢᱮ ᱡᱩᱫᱤ ᱵᱟᱭ ᱟᱸᱡᱚᱢᱟᱭ ᱡᱮ ᱤᱧ ᱫᱚ ᱱᱚᱣᱟ ᱠᱚᱫᱚ ᱵᱟᱹᱧ ᱟᱸᱡᱚᱢᱟ, ᱱᱚᱣᱟ ᱠᱚᱫᱚ ᱵᱟᱹᱧ ᱠᱚᱨᱟᱣᱟ, ᱛᱟᱦᱚᱞᱮ ᱱᱚᱣᱟ ᱠᱚ ᱞᱟᱹᱜᱤᱫ ᱦᱚᱸ ᱞᱤᱜᱮᱞ ᱠᱤᱪᱷᱩ ᱪᱤᱱᱛᱟᱹ ᱵᱷᱟᱵᱽᱱᱟ ᱦᱩᱭᱩᱜᱼᱟ᱾ ᱵᱤᱥᱮᱥ ᱠᱚᱨᱮ ᱱᱚᱣᱟ ᱠᱚ ᱞᱟᱹᱭᱛᱮ ᱥᱤᱟᱨᱟᱭ ᱡᱩᱠᱛᱚ ᱠᱟᱛᱮ ᱟᱨ ᱵᱮᱥ ᱠᱤᱪᱷᱩ ᱳᱭᱮᱥᱴ ᱵᱮᱝᱜᱚᱞ ᱨᱮ ᱡᱟᱦᱟᱸ ᱛᱤᱱᱟᱹᱜ ᱮᱥᱰᱤᱳ ᱦᱮᱱᱟᱜ ᱠᱚᱣᱟ, ᱩᱱᱠᱩ ᱡᱩᱠᱛᱚ ᱠᱟᱛᱮ ᱢᱤᱫᱴᱟᱝ ᱦᱟᱭᱠᱳᱨᱴ ᱨᱮ ᱠᱮᱥ ᱦᱩᱭᱩᱜᱼᱟ᱾ ᱱᱤᱭᱟᱹ ᱪᱷᱟᱲᱟ ᱫᱚ ᱠᱳᱱᱳ ᱩᱯᱟᱹᱭ ᱵᱟᱹᱱᱩᱜᱼᱟ᱾ ᱮᱠᱟᱞ, ᱮᱠᱟᱞ᱾ ᱥᱩᱛᱚᱨᱟᱝ ᱱᱚᱣᱟ ᱢᱤᱫᱴᱟᱝ ᱯᱨᱚᱥᱤᱰᱤᱭᱳᱨ, ᱱᱚᱣᱟ ᱢᱤᱫᱴᱟᱝ ᱯᱨᱚᱥᱤᱰᱤᱭᱳᱨ ᱪᱤᱱᱛᱟᱹ ᱵᱷᱟᱵᱽᱱᱟ ᱦᱩᱭᱩᱜ ᱠᱟᱱᱟ᱾ ᱟᱨ ᱥᱯᱮᱥᱤᱯᱷᱤᱠ ᱡᱟᱦᱟᱸ ᱡᱟᱦᱟᱸ ᱮᱥᱰᱤᱳ ᱱᱚᱣᱟ ᱠᱚ ᱱᱤᱭᱮ ᱮᱠᱴᱩ ᱠᱚ ᱢᱟᱱᱮ ᱵᱟᱠᱚ ᱨᱚᱲ ᱮᱫᱟ, ᱩᱱᱠᱩ ᱦᱚᱸ ᱟᱞᱟᱫᱟ ᱵᱷᱟᱵᱮ ᱪᱤᱱᱛᱟᱹ ᱵᱷᱟᱵᱽᱱᱟ ᱦᱩᱭᱩᱜᱼᱟ ᱟᱨᱠᱤ᱾ ᱮᱠᱟᱞ᱾ ᱮᱱᱦᱤᱞᱳᱜᱟᱜ ᱰᱮᱯᱩᱴᱮᱥᱚᱱ ᱵᱟᱠᱷᱨᱟᱛᱮ ᱫᱤᱥᱚᱢ ᱦᱚᱲ ᱪᱮᱫ ᱥᱟᱸᱫᱮᱥ ᱮᱢ ᱮᱢᱟ ᱠᱚ ᱛᱟᱵᱚᱱᱟ? ᱥᱟᱱᱟᱢ ᱠᱚᱜᱮ ᱤᱧᱟᱹᱜ ᱯᱟᱦᱴᱟ ᱠᱷᱚᱱ ᱱᱮᱦᱚᱨ ᱛᱟᱦᱮᱱ ᱠᱟᱱᱟ, ᱵᱩᱡᱮᱫ ᱜᱮᱭᱟᱵᱚᱱ ᱛᱚ, ᱢᱟᱱᱮ ᱥᱟᱱᱟᱢ ᱱᱩᱠᱩ ᱠᱩᱲᱢᱤ ᱠᱚᱦᱚᱸ ᱠᱚ ᱮᱥᱴᱤ ᱞᱮᱱᱠᱷᱟᱱ ᱠᱤᱝᱵᱟ ᱮᱴᱟᱜ ᱠᱚ ᱡᱟᱦᱟᱸᱭ ᱠᱚ ᱮᱥᱴᱤᱜ ᱠᱟᱱᱟ, ᱱᱚᱣᱟ ᱦᱚᱛᱮ ᱛᱮ ᱟᱵᱚ ᱡᱮ ᱥᱩᱡᱳᱜᱽ ᱥᱩᱵᱤᱫᱷᱟ ᱵᱚᱱ ᱵᱟᱵᱚᱱ ᱧᱟᱢ ᱮᱫᱟ, ᱥᱩᱫᱷᱩ ᱱᱚᱣᱟ ᱪᱟᱹᱠᱨᱤ ᱵᱟᱹᱠᱨᱤ ᱨᱮᱱᱟᱜ ᱠᱷᱮᱛᱨᱮ ᱛᱮᱫᱚ ᱵᱟᱝ, ᱯᱨᱚᱛᱤᱱᱤᱫᱷᱤᱛᱛᱚ ᱱᱚᱣᱟ ᱨᱟᱡᱽᱱᱳᱭᱛᱤᱠ ᱠᱷᱚᱢᱚᱛᱟᱨ ᱠᱷᱮᱛᱨᱮ ᱦᱚᱸ ᱦᱩᱭᱩᱜ ᱠᱟᱱᱟ᱾ ᱥᱩᱫᱷᱩ ᱛᱟᱭ ᱫᱚ ᱵᱟᱝ, ᱟᱵᱚ ᱡᱟᱦᱟᱸ ᱠᱟᱹᱴᱤᱡ ᱠᱟᱹᱴᱤᱡ ᱡᱟᱦᱟᱸ ᱡᱚᱢᱤ ᱡᱟᱭᱜᱟ ᱨᱮᱱᱟᱜ ᱵᱮᱯᱟᱨ, ᱚᱱᱟ ᱠᱚᱦᱚᱸ ᱢᱤᱫᱴᱟᱝ ᱦᱮᱱᱟᱜ ᱛᱟᱵᱚᱱᱟ᱾ ᱥᱩᱫᱷᱩ ᱡᱚᱢᱤ ᱡᱟᱭᱜᱟ ᱵᱟᱝ, ᱟᱨᱚ ᱡᱩᱫᱤ ᱵᱚᱱ ᱧᱮᱞᱟ ᱡᱮ ᱛᱮᱦᱮᱧ ᱡᱟᱦᱟᱸ ᱞᱚᱠᱠᱷᱤᱥᱨᱤ ᱵᱷᱟᱱᱰᱟᱨ ᱡᱟᱦᱟᱸ ᱠᱚᱵᱚᱱ ᱧᱟᱢ ᱮᱫᱟ, ᱚᱸᱰᱮ ᱦᱚᱸ ᱥᱟᱨᱴᱤᱯᱷᱤᱠᱮᱴ ᱞᱟᱜᱟᱜ ᱠᱟᱱᱟ᱾ ᱛᱟᱦᱞᱮ ᱮᱴᱟᱜ ᱦᱚᱲ ᱡᱩᱫᱤ ᱢᱚᱱᱰᱚᱞ ᱡᱩᱫᱤ ᱥᱟᱨᱴᱤᱯᱷᱤᱠᱮᱴ ᱦᱟᱛᱟᱣ ᱠᱟᱛᱮ 1200 ᱴᱟᱠᱟᱭ ᱦᱟᱛᱟᱣᱟᱭ, ᱚᱱᱟ ᱫᱚ ᱟᱢ ᱧᱟᱢ ᱨᱮᱱᱟᱜ ᱠᱟᱛᱷᱟ ᱠᱟᱱ ᱛᱟᱢᱟ᱾ ᱛᱟᱦᱞᱮ ᱦᱚᱸᱜᱼᱚ ᱱᱚᱝᱠᱟ ᱜᱮ ᱟᱵᱚ ᱵᱚᱱ ᱵᱚᱧᱪᱤᱛᱚᱜ ᱠᱟᱱᱟ᱾ ᱚᱛᱚᱮᱵ ᱚᱱᱟ ᱠᱚ ᱵᱚᱧᱪᱤᱛᱚ ᱠᱷᱚᱱ ᱴᱮᱠᱟᱣ ᱫᱟᱨᱟᱢ ᱞᱟᱹᱜᱤᱫ ᱥᱟᱱᱟᱢ ᱦᱚᱲ ᱜᱮ ᱫᱚᱢᱮᱞ ᱫᱚᱢᱮᱞ ᱦᱤᱡᱩᱜ ᱛᱟᱵᱚᱱ ᱯᱮ ᱮᱵᱚᱝ CRI office ᱨᱮ ᱱᱚᱣᱟ ᱠᱚ ᱵᱚᱱ ᱵᱟᱲᱟᱭ ᱢᱟ᱾ ᱟᱹᱰᱤ ᱟᱹᱰᱤ ᱥᱟᱨᱦᱟᱣ ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱱᱤᱛ ᱞᱮᱠᱟ ᱫᱚᱵᱚᱱ ᱢᱩᱪᱟᱹᱫᱟ᱾ ᱡᱚᱦᱟᱨ ᱜᱮ᱾ ᱡᱚᱦᱟᱨ ᱜᱮ᱾